ᱢᱟᱹᱡᱷᱤ ᱵᱟᱵᱟ ᱠᱚ, ᱢᱩᱛᱩᱞ ᱠᱷᱩᱱᱴᱤ ᱠᱚ, ᱪᱮᱫ ᱯᱮ ᱪᱮᱠᱟᱭᱮᱜᱼᱟ? ᱥᱮ ᱯᱮ ᱡᱟᱹᱯᱤᱫ ᱟᱠᱟᱜᱼᱟ? ᱥᱮ ᱟᱯᱮ ᱦᱚᱸ ᱚᱱᱟ ᱛᱟᱯᱟᱝ ᱫᱟᱜ ᱛᱮ, ᱥᱮ ᱟᱯᱮ ᱫᱚᱯᱮ ᱵᱩᱞ ᱛᱚᱦᱮᱞ ᱟᱠᱟᱱᱟ ᱟᱨ ᱯᱮ ᱜᱷᱚᱞᱴᱟᱣ ᱟᱠᱟᱱᱟ? ᱨᱟᱢᱞᱟᱞ, ᱢᱤᱫᱴᱟᱝ ᱠᱩᱠᱞᱤ ᱥᱟᱱᱟᱧ ᱠᱟᱱᱟ ᱛᱮᱦᱮᱧ ᱫᱤᱥᱚᱢ ᱦᱚᱲ ᱛᱟᱞᱟᱨᱮ᱾ ᱟᱵᱚᱱᱟᱜ ᱵᱷᱟᱨᱚᱛ ᱫᱤᱥᱚᱢ ᱨᱮ, ᱟᱵᱚᱱᱟᱜ ᱯᱚᱪᱷᱤᱢ ᱵᱟᱝᱞᱟ ᱯᱚᱱᱚᱛ ᱨᱮ ᱢᱟᱹᱡᱷᱤ ᱯᱟᱨᱜᱟᱱᱟ, ᱨᱮᱡᱤᱥᱴᱟᱨᱰ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱢᱮᱱᱟᱜ ᱠᱚᱣᱟ ᱟᱹᱫᱤᱵᱟᱹᱥᱤ ᱠᱚᱞᱭᱟᱱ ᱥᱚᱢᱤᱛᱤ ᱢᱮᱱᱟᱜ ᱠᱚᱣᱟ, ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝ ᱨᱮᱡᱤᱥᱴᱟᱨ ᱠᱚ, ᱱᱩᱠᱩ ᱟᱹᱜᱩᱣᱟᱹᱱ ᱠᱚ, ᱱᱩᱠᱩ ᱠᱤ ᱵᱟᱠᱚ ᱵᱟᱰᱟᱭ ᱧᱟᱢ ᱫᱟᱲᱮᱭᱟᱜ ᱠᱟᱱᱟ? ᱟᱨ ᱱᱚᱣᱟ ᱡᱩᱢᱤᱫ ᱡᱟᱦᱟᱸ ᱠᱟᱹᱢᱤ ᱦᱚᱨᱟ ᱡᱩᱫᱤ ᱱᱚᱣᱟ ᱵᱟᱭ ᱧᱮᱞᱚᱜᱼᱟ, ᱱᱚᱝᱠᱟ ᱫᱤᱱᱟᱹᱢ ᱫᱤᱱ ᱜᱚᱡᱚᱜ ᱟᱠᱟᱫ ᱜᱮᱠᱚ ᱛᱟᱦᱮᱱᱟ᱾ ᱟᱨ ᱢᱟᱹᱡᱷᱤ ᱠᱚᱣᱟᱜ ᱱᱚᱣᱟ ᱡᱟᱦᱟᱸ ᱠᱟᱛᱷᱟ ᱠᱟᱱᱟ, ᱱᱚᱣᱟ ᱡᱩᱫᱤ ᱟᱠᱚ ᱢᱟᱹᱡᱷᱤᱭᱟᱜ ᱢᱟᱹᱱ, ᱥᱩᱫᱷᱩ ᱢᱟᱹᱱ ᱢᱟᱹᱪᱤ ᱫᱚ ᱟᱞᱚᱯᱮ ᱦᱟᱢᱮᱴ ᱛᱟᱵᱚᱱᱟ, ᱢᱮᱱᱠᱷᱟᱱ ᱢᱟᱹᱡᱷᱤᱭᱟᱜ ᱢᱟᱹᱱ ᱡᱟᱦᱟᱸ ᱠᱟᱱᱟ, ᱚᱱᱟ ᱢᱟᱹᱱ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱚᱱᱠᱟ ᱠᱟᱹᱢᱤ ᱵᱚᱱ ᱠᱟᱹᱢᱤ ᱢᱟ, ᱛᱟᱦᱚᱞᱮ ᱠᱷᱟᱱ ᱜᱮ ᱱᱚᱣᱟ ᱟᱛᱳ ᱴᱚᱞᱟ ᱥᱟᱱᱛᱟᱲ ᱥᱚᱢᱟᱡᱽ ᱵᱟᱧᱪᱟᱜᱼᱟ ᱫᱟᱫᱟ᱾ ᱫᱤᱥᱚᱢ ᱡᱟᱠᱟᱛ ᱨᱮᱱ ᱧᱮᱧᱮᱞᱤᱭᱟᱹ ᱠᱚ, ᱟᱨᱦᱚᱸ ᱢᱤᱫ ᱫᱷᱟᱣ ᱴᱤᱵᱷᱤ ᱫᱤᱥᱚᱢ ᱥᱟᱶᱛᱮ ᱥᱟᱶᱛᱟ ᱮᱵᱷᱮᱱ ᱪᱮᱱᱮᱞ ᱨᱮ ᱥᱟᱹᱜᱩᱱ ᱟᱛᱟᱝ ᱫᱟᱨᱟᱢ᱾ ᱛᱩᱱᱠᱷᱤ ᱛᱚᱞᱟᱥᱮᱜᱼᱟ ᱞᱤᱧ ᱦᱚᱨᱤᱥᱚᱨᱟ ᱟᱛᱳ ᱨᱮᱱᱟᱜ ᱜᱷᱚᱴᱟᱣ ᱟᱠᱟᱱ ᱜᱷᱚᱴᱚᱱᱟ ᱨᱮᱱᱟᱜ ᱛᱮᱛᱮᱫ ᱨᱮ᱾ ᱚᱱᱠᱟᱜᱮ ᱰᱚᱞᱤ ᱧᱩᱛᱩᱢᱟᱱ ᱡᱟᱦᱟᱸᱭ ᱛᱤᱨᱞᱟᱹ ᱡᱟᱦᱟᱸᱭ ᱠᱚ ᱜᱚᱡ ᱠᱮᱫᱮᱭᱟ, ᱩᱱᱤ ᱨᱮᱱ ᱫᱟᱫᱟ ᱟᱨ ᱦᱤᱞᱤᱛᱟᱜ ᱠᱟᱛᱷᱟ ᱯᱮ ᱟᱸᱡᱚᱢ ᱠᱮᱜᱼᱟ ᱱᱚᱣᱟ ᱢᱟᱲᱟᱝ ᱨᱮᱱᱟᱜ ᱵᱷᱤᱰᱤᱭᱳ ᱨᱮ᱾ ᱱᱤᱛᱚᱜ ᱫᱚ ᱟᱨ ᱢᱤᱫ ᱦᱚᱲ ᱟᱭᱳ ᱦᱚᱲ ᱟᱹᱞᱤᱧ ᱥᱟᱢᱟᱝ ᱨᱮ ᱦᱮᱡ ᱮᱱᱟᱭ, ᱟᱡ ᱟᱡ ᱛᱮᱜᱮ ᱪᱮᱫ ᱮ ᱞᱟᱹᱭᱟ, ᱫᱮᱞᱟ ᱵᱚᱱ ᱟᱸᱡᱚᱢ ᱞᱮᱜᱮ᱾ ᱦᱳᱭ, ᱟᱹᱰᱤ ᱜᱟᱱ ᱜᱮ ᱡᱚᱠᱷᱚᱱ ᱜᱮ ᱟᱵᱚ ᱥᱟᱱᱛᱟᱲ ᱥᱟᱶᱛᱟ ᱨᱮ ᱱᱚᱝᱠᱟ ᱢᱤᱰᱤᱭᱟ ᱠᱚ ᱡᱟᱦᱟᱸᱭ ᱱᱚᱰᱮ ᱞᱤᱧ ᱦᱮᱡ ᱫᱟᱲᱮ ᱠᱟᱣᱟᱫ ᱛᱮ, ᱱᱩᱠᱩ ᱚᱱᱛᱚᱨ ᱨᱮᱱᱟᱜ ᱠᱟᱛᱷᱟ ᱞᱟᱹᱭ ᱞᱟᱹᱜᱤᱫ ᱥᱟᱦᱚᱥ ᱠᱚ ᱧᱟᱢᱮᱜᱼᱟ, ᱫᱟᱣ ᱠᱚ ᱧᱟᱢᱮᱜᱼᱟ, ᱚᱱᱠᱟ ᱜᱮᱵᱚᱱ ᱦᱤᱡᱩᱜ ᱢᱟ ᱟᱵᱚ ᱥᱟᱱᱛᱟᱲ ᱥᱟᱶᱛᱟ ᱨᱮᱱ ᱟᱹᱜᱩᱣᱟᱹᱱ ᱠᱚ, ᱟᱜᱟᱢᱤᱭᱟᱹ ᱠᱚ, ᱱᱟᱜᱟᱢᱤᱭᱟᱹ ᱠᱚ, ᱤᱱᱟᱹᱠᱷᱟᱱ ᱱᱩᱠᱩ ᱦᱚᱸ ᱯᱟᱞᱮᱱ ᱱᱚᱣᱟ ᱟᱸᱫᱷᱟ ᱯᱟᱹᱛᱭᱟᱹᱣ ᱠᱷᱚᱱ ᱠᱚ ᱥᱟᱦᱟᱜᱼᱟ ᱟᱨ ᱟᱠᱚᱣᱟᱜ ᱚᱱᱛᱚᱨ ᱡᱟᱯᱟᱜ ᱢᱚᱱᱮ ᱠᱟᱛᱷᱟ ᱞᱟᱹᱭ ᱞᱟᱹᱜᱤᱫ ᱫᱟᱣ ᱠᱚ ᱦᱟᱢᱮᱴᱟ ᱥᱮ ᱢᱚᱱᱮ ᱥᱟᱨᱥᱟᱜ ᱛᱟᱠᱚᱣᱟ᱾ ᱛᱚ ᱱᱤᱛᱚᱜ ᱟᱡ ᱟᱡ ᱛᱮᱜᱮ ᱥᱚᱫᱚᱨ ᱟᱠᱟᱱᱟᱭ ᱱᱚᱣᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱛᱚ ᱪᱮᱫ ᱮ ᱢᱮᱱᱮᱜᱼᱟ, ᱟᱭᱟᱜ ᱩᱯᱨᱩᱢ ᱞᱟᱦᱟ ᱛᱮᱵᱚᱱ ᱠᱩᱞᱤᱭᱮᱭᱟ ᱟᱨ ᱪᱮᱫ ᱮ ᱞᱟᱹᱭ ᱞᱟᱹᱜᱤᱫᱚᱜ ᱠᱟᱱᱟ ᱚᱱᱟ ᱵᱚᱱ ᱟᱸᱡᱚᱢ ᱛᱟᱭᱟ᱾ ᱢᱟᱥᱮ ᱜᱚᱜᱚ, ᱟᱢᱟᱜ ᱩᱯᱨᱩᱢ᱾ ᱢᱤᱨᱩᱡᱟᱹᱱᱤ ᱥᱚᱨᱮᱱ ᱠᱟᱹᱱᱟᱹᱧ᱾ ᱫᱟᱹᱭ, ᱵᱟᱹᱭ ᱵᱟᱹᱭ ᱧᱚᱜ ᱛᱮ ᱞᱟᱹᱭ ᱢᱮ, ᱟᱨ ᱛᱟᱲᱟᱛᱟᱲᱤ ᱟᱞᱚᱢ ᱞᱟᱹᱭᱟ, ᱮᱸᱰᱮᱠᱷᱟᱱ ᱧᱩᱛᱩᱢ ᱵᱷᱟᱜᱮ ᱪᱮᱦᱨᱟ ᱠᱚ ᱟᱸᱡᱚᱢ ᱛᱟᱢᱟ᱾ ᱢᱤᱨᱩᱡᱟᱹᱱᱤ ᱥᱚᱨᱮᱱ᱾ ᱵᱤᱱᱳᱫ ᱟᱡ ᱜᱚᱜᱚ ᱠᱟᱹᱱᱟᱹᱧ᱾ ᱟᱢ ᱫᱚ ᱱᱚᱣᱟ ᱟᱛᱳ ᱨᱤᱱᱤᱡ ᱫᱚ ᱵᱟᱹᱦᱩᱲᱤᱭᱟᱹ ᱠᱟᱱᱟᱢ ᱥᱮ ᱠᱤᱢᱤᱱ ᱠᱟᱱᱟᱢ? ᱠᱤᱢᱤᱱ ᱢᱟᱱᱮ ᱠᱟᱹᱱᱟᱹᱧ᱾ ᱦᱚᱯᱚᱱ ᱮᱨᱟ ᱠᱟᱱᱟᱢ? ᱠᱤᱢᱤᱱ ᱠᱟᱹᱱᱟᱹᱧ᱾ ᱱᱚᱣᱟ ᱟᱛᱳ ᱨᱤᱱᱤᱡ ᱠᱤᱢᱤᱱ ᱠᱟᱱᱟᱢ᱾ ᱟᱨ ᱪᱮᱫ ᱪᱤᱠᱟᱹ ᱟᱠᱟᱱᱟ? ᱪᱮᱫ ᱞᱟᱹᱭ ᱥᱟᱱᱟ ᱢᱮᱭᱟ ᱫᱤᱥᱚᱢ ᱦᱚᱲ ᱛᱟᱞᱟᱨᱮ? ᱦᱚᱸ, ᱢᱟᱥᱮ ᱪᱮᱫ ᱪᱮᱠᱟᱣ ᱟᱠᱟᱱ ᱛᱮ, ᱪᱮᱫ ᱢᱮᱢᱮᱱ ᱥᱟᱱᱟ ᱠᱮᱫ ᱢᱮᱛᱮ ᱟᱢ ᱟᱢ ᱛᱮᱢ ᱥᱚᱫᱚᱨ ᱮᱱᱟ ᱱᱚᱣᱟ ᱠᱤᱱ ᱵᱟᱨᱭᱟ ᱪᱮᱱᱮᱞ ᱛᱟᱞᱟᱛᱮ? ᱤᱧ ᱢᱮᱢᱮᱱ ᱥᱟᱱᱟ ᱠᱤᱫᱤᱧᱟ, ᱤᱧ ᱫᱚ ᱜᱤᱫᱽᱨᱟᱹ ᱵᱚᱞᱮ ᱱᱚᱝᱠᱟ ᱠᱚ ᱨᱚᱯᱚᱲᱚᱜ ᱠᱟᱱᱟ, ᱚᱨ ᱨᱩᱣᱟᱹᱲ ᱫᱤ ᱠᱟᱱᱟᱞᱮ, ᱵᱟᱭ ᱨᱩᱣᱟᱹᱲᱚᱜ ᱠᱟᱱᱟ᱾ ᱟᱫᱚ ᱚᱠᱚᱭ ᱠᱚ ᱚᱨ ᱨᱩᱣᱟᱹᱲᱮ ᱠᱟᱱᱟ? ᱩᱱᱤ ᱤᱭᱟᱹ ᱜᱮ, ᱫᱤᱵᱟᱱ ᱥᱤᱝ ᱜᱮ, ᱞᱩᱠᱷᱤᱨᱟᱢ ᱢᱟᱨᱰᱤ᱾ ᱦᱮᱸ, ᱦᱮᱸ᱾ ᱩᱱᱤ ᱜᱮ ᱚᱨ ᱨᱩᱣᱟᱹᱲ ᱤᱫᱤ ᱠᱟᱱᱟ᱾ ᱟᱢᱨᱮᱱ ᱜᱤᱫᱽᱨᱟᱹᱭ ᱚᱨ ᱤᱧ ᱨᱮᱱ ᱨᱩᱣᱟᱹᱲ ᱠᱟᱱᱟ? ᱜᱤᱫᱽᱨᱟᱹᱭ ᱨᱩᱣᱟᱹᱲ ᱤᱫᱤ, ᱤᱧ ᱨᱮᱱ ᱜᱤᱫᱽᱨᱟᱹᱭ ᱢᱮᱛᱟᱭ ᱠᱟᱱᱟ ᱢᱮᱱᱛᱮ, "ᱟᱢ ᱜᱚᱜᱚ, ᱟᱢ ᱫᱤᱫᱤ ᱚᱦᱚ ᱟᱹᱜᱩ ᱠᱤᱱ ᱢᱮ᱾" ᱢᱟᱨᱟᱣ ᱠᱤᱱᱟᱹᱧ, ᱟᱨ ᱠᱷᱟᱡ ᱥᱟᱥᱚᱱ ᱠᱤᱱ ᱢᱮ, ᱵᱟᱢ ᱥᱟᱥᱚᱱ ᱠᱤᱱ ᱠᱷᱟᱡ ᱟᱢ ᱜᱮᱞᱟᱝ ᱯᱤᱴᱟᱹᱣ ᱢᱮᱭᱟ᱾ ᱫᱤᱫᱤ, ᱠᱟᱹᱡ ᱫᱤᱥᱚᱢ ᱦᱚᱲ ᱠᱚ ᱠᱞᱤᱭᱟᱨᱚᱜᱼᱟ, ᱵᱤᱱᱳᱫ ᱥᱟᱝ ᱞᱩᱫᱽᱜᱤ ᱟᱨ ᱰᱚᱞᱤᱭᱟᱜ ᱫᱚ ᱪᱮᱫ ᱞᱮᱠᱟ ᱥᱟᱹᱜᱟᱹᱭ? ᱥᱟᱹᱜᱟᱹᱭ ᱫᱚ ᱫᱤᱫᱤ᱾ ᱫᱤᱫᱤᱭᱟᱠᱤᱱᱟᱭ ᱵᱤᱱᱳᱫ ᱫᱚ, ᱰᱚᱞᱤ ᱦᱚᱸ ᱟᱨ ᱞᱩᱫᱽᱜᱤ ᱦᱚᱸ᱾ ᱟᱫᱚ ᱵᱟᱝ, ᱩᱱᱤ ᱫᱚ ᱜᱚᱜᱚᱭ ᱦᱩᱭᱩᱜ ᱠᱟᱱ ᱛᱟᱭᱟ, ᱦᱟᱱᱦᱟᱨ ᱜᱚᱜᱚᱭ ᱦᱩᱭᱩᱜ ᱠᱟᱱ ᱛᱟᱭᱟ᱾ ᱦᱟᱱᱦᱟᱨ ᱜᱚᱜᱚᱭ ᱦᱩᱭᱩᱜ ᱠᱟᱱ ᱛᱟᱭᱟ᱾ ᱦᱮᱸ, ᱩᱱᱤ ᱫᱚ ᱵᱟᱞᱟ ᱮᱨᱟ ᱠᱟᱱ ᱜᱮᱭᱟᱭ᱾ ᱟᱪᱪᱷᱟ, ᱟᱢᱤᱡ ᱫᱚ ᱵᱟᱞᱟ ᱮᱨᱟ ᱠᱟᱱᱟᱭ᱾ ᱦᱮᱸ, ᱵᱟᱞᱟ ᱮᱨᱟ ᱠᱟᱱᱟᱭ᱾ ᱩᱱᱤ ᱰᱩᱞᱤ ᱫᱚ, ᱤᱭᱟᱹ ᱫᱚ ᱞᱩᱫᱽᱜᱤ ᱫᱚᱭ ᱵᱟᱞᱟ ᱮᱨᱟ ᱠᱟᱱᱟ᱾ ᱟᱢᱤᱡ ᱫᱚ ᱵᱟᱞᱟ ᱮᱨᱟ ᱠᱟᱱᱟᱭ, ᱦᱮᱸ, ᱟᱨ ᱱᱩᱭ ᱰᱩᱞᱤ ᱫᱚᱭ ᱵᱟᱹᱪᱟᱹᱧ ᱠᱩᱲᱤ ᱠᱟᱱᱟ᱾ ᱟᱪᱪᱷᱟ, ᱦᱳᱭ᱾ ᱟᱫᱚ ᱱᱤᱛᱚᱜ ᱵᱩᱡᱷᱟᱹᱣ ᱮᱱᱟ᱾ ᱟᱫᱚ ᱚᱱᱟ ᱠᱷᱟᱹᱛᱤᱨ ᱜᱮ ᱫᱮᱵᱟᱝᱥᱤ ᱪᱮᱫ ᱮ ᱢᱮᱛᱟᱭ ᱠᱟᱱᱟ? ᱟᱫᱚ ᱫᱮᱵᱟᱝᱥᱤ ᱫᱚ ᱱᱩᱭ ᱰᱩᱞᱤ ᱦᱚᱦᱚ ᱚᱨ ᱟᱹᱜᱩ ᱠᱮᱫᱮᱭᱟ, ᱟᱠᱚ ᱚᱲᱟᱜ ᱠᱷᱚᱡ ᱜᱮ ᱤᱫᱤ ᱠᱮᱫᱮᱭᱟ᱾ ᱧᱮᱞ ᱠᱮᱫᱮᱭᱟᱞᱮ, ᱠᱩᱞᱦᱤ ᱨᱮᱜᱮ ᱞᱮ ᱛᱤᱸᱜᱩ ᱵᱟᱲᱟ ᱟᱠᱟᱱ ᱛᱟᱦᱮᱸᱜᱼᱟ, ᱚᱨ ᱤᱫᱤ ᱠᱮᱫᱮᱭᱟᱭ᱾ ᱩᱱᱤ ᱚᱨ ᱤᱫᱤ ᱠᱮᱫᱮ ᱠᱷᱟᱡ ᱧᱮᱞ ᱠᱮᱫᱮᱭᱟᱞᱮ᱾ ᱤᱱᱟᱹᱜ ᱛᱟᱭᱚᱢ ᱛᱮᱜᱮ ᱱᱩᱭ ᱞᱩᱠᱷᱤᱨᱟᱢ ᱢᱟᱨᱰᱤ ᱫᱚᱭ ᱢᱮᱱ ᱠᱮᱫᱟ, "ᱮ ᱵᱤᱱᱳᱫ, ᱠᱟᱹᱴᱤᱡ ᱵᱟᱹᱵᱩ, ᱟᱢ ᱜᱚᱜᱚ ᱟᱢ ᱫᱤᱫᱤ ᱟᱹᱜᱩ ᱠᱤᱱ ᱢᱮ, ᱵᱟᱢ ᱟᱹᱜᱩ ᱠᱤᱱ ᱠᱷᱟᱡ ᱟᱢ ᱜᱮᱞᱟᱝ ᱯᱤᱴᱟᱹᱣ ᱢᱟ, ᱤᱧᱤᱧ ᱟᱢ ᱜᱚᱜᱚ ᱛᱟᱹᱠᱤᱱᱤᱧ ᱢᱟᱨᱟᱣ ᱠᱤᱱᱟᱹ, ᱜᱚᱡ ᱩᱛᱟᱹᱨ ᱠᱤᱱᱟᱹᱧ", ᱚᱱᱠᱟ ᱠᱮᱫᱟᱭ ᱩᱱᱤ ᱞᱩᱠᱷᱤᱨᱟᱢ ᱢᱟᱨᱰᱤ᱾ ᱚᱱᱠᱟᱭ ᱢᱮᱱ ᱠᱮᱫ ᱠᱷᱟᱡ ᱟᱹᱞᱤᱧ ᱫᱚ ᱚᱱᱟ ᱧᱩᱛᱩᱢᱮ ᱧᱩᱛᱩᱢ ᱠᱮᱫ ᱞᱤᱧ ᱠᱷᱟᱡ ᱟᱹᱞᱤᱧ ᱫᱚ ᱚᱲᱟᱜ ᱞᱤᱧ ᱫᱟᱹᱲ ᱡᱚᱝ ᱠᱟᱱᱟ᱾ ᱚᱲᱟᱜ ᱞᱤᱧ ᱫᱟᱹᱲ ᱡᱚᱝ ᱠᱟᱱᱟ, ᱟᱵᱟᱨ ᱚᱱᱟ ᱠᱟᱹᱯᱤ ᱫᱟᱹᱲ ᱤᱫᱤ ᱠᱟᱫᱟ ᱟᱹᱞᱤᱧ ᱴᱷᱮᱡ ᱟᱵᱟᱨ ᱚᱨ ᱩᱰᱩᱝ ᱞᱟᱹᱜᱤᱫ᱾ ᱚ, ᱠᱟᱹᱯᱤᱭᱟᱛᱮ ᱦᱮᱡ ᱞᱮᱱᱟᱭ᱾ ᱦᱮᱸ᱾ ᱢᱮᱱᱠᱷᱟᱱ ᱫᱟᱹᱭ, ᱢᱤᱫᱴᱟᱝ ᱩᱱᱤ ᱡᱟᱦᱟᱸᱭ ᱵᱟᱹᱦᱩ ᱛᱟᱭ, ᱥᱩᱨᱢᱤᱞᱟ ᱢᱟᱨᱰᱤ ᱠᱟᱱᱟᱭ ᱯᱟᱞᱮ, ᱩᱱᱤ ᱢᱤᱫᱴᱟᱝ ᱡᱟᱭᱜᱟ ᱨᱮ ᱡᱚᱠᱷᱚᱱ ᱫᱤᱠᱩ ᱪᱮᱱᱮᱞ ᱨᱮᱠᱚ ᱠᱩᱞᱤᱭᱮ ᱠᱟᱱ ᱛᱟᱦᱮᱸᱫ, কে মারলো, ᱩᱱᱤ ᱢᱮᱱᱮᱫᱼᱟᱭ ᱡᱮ, "আমার স্বামী তো ঘুমাচ্ছিল, আমার স্বামী তো ঘুমাচ্ছিল, ও জানে নাই, আমি একটা চড় মারিছি, ও মারিছে, বাকি গাঁয়ের লোক মারিছে।" ᱟᱫᱚ ᱛᱟᱦᱚᱞᱮ ᱡᱟᱦᱟᱸ ᱦᱤᱞᱳᱜ ᱟᱵᱟᱨ ᱡᱩᱫᱤ ᱤᱧᱨᱮᱱ ᱜᱤᱫᱽᱨᱟᱹ ᱦᱚᱸ ᱡᱟᱦᱟᱸ ᱛᱤᱥᱚᱜ ᱛᱟᱦᱚᱞᱮ ᱤᱧᱨᱮᱱ ᱜᱤᱫᱽᱨᱟᱹ ᱦᱚᱸ ᱜᱷᱩᱥ ᱠᱚ ᱮᱢᱟᱭᱟ, ᱛᱟᱦᱚᱞᱮ ᱟᱹᱞᱤᱧ ᱮᱸᱜᱟ ᱦᱚᱸ ᱜᱚᱡ ᱫᱟᱲᱮᱭᱟᱞᱤᱧᱟ᱾ ᱜᱷᱩᱥ ᱠᱚ ᱮᱢ ᱫᱟᱲᱮᱣᱟᱭᱟ, ᱩᱱᱤ ᱞᱩᱠᱷᱤᱨᱟᱢ ᱢᱟᱨᱰᱤ ᱜᱮᱭ ᱮᱢ ᱫᱟᱲᱮᱣᱟᱭᱟ ᱤᱧᱨᱮᱱ ᱠᱚᱲᱟ᱾ ᱛᱟᱦᱚᱞᱮ ᱤᱧᱨᱮᱱ ᱠᱚᱲᱟ ᱜᱷᱩᱥᱮ ᱮᱢ ᱞᱮᱠᱷᱟᱡ ᱛᱟᱦᱚᱞᱮ ᱤᱧ ᱟᱵᱟᱨᱮ ᱜᱚᱡ ᱫᱟᱲᱮᱣᱟᱹᱧᱟᱹ ᱚᱨ ᱩᱰᱩᱝ ᱠᱟᱛᱮ᱾ ᱛᱟᱦᱚᱞᱮ ᱚᱱᱟ ᱡᱮᱱᱚ ᱵᱟᱝ ᱦᱩᱭᱩᱜ᱾ ᱟᱨ ᱡᱟᱦᱟᱱᱟᱜ ᱦᱩᱭ ᱞᱮᱱ ᱠᱷᱟᱡ ᱠᱤᱱᱛᱩ ᱞᱩᱠᱷᱤᱨᱟᱢ ᱢᱟᱨᱰᱤᱭᱟᱜ ᱜᱮ ᱡᱚᱛᱚ ᱯᱮ ᱥᱟᱵᱟ᱾ ᱠᱟᱱᱟ, ᱰᱟᱹᱱ ᱜᱮᱭᱟ ᱵᱮᱱ, ᱟᱵᱮᱱ ᱫᱚ ᱞᱟᱝ ᱢᱟᱨᱟᱣ ᱩᱛᱟᱹᱨ ᱵᱮᱱᱟ, ᱚᱱᱠᱟᱣᱟᱞᱤᱧ ᱠᱟᱱᱟ᱾ ᱛᱟᱨ ᱢᱟᱱᱮ ᱫᱟᱹᱭ, ᱱᱚᱣᱟ ᱫᱚ ᱱᱚᱣᱟ ᱞᱟᱹᱭ ᱥᱟᱱᱟᱭᱮᱫ ᱯᱮᱭᱟ ᱡᱮ ᱫᱮᱵᱟᱝᱥᱤ ᱥᱮ ᱡᱟᱦᱟᱸᱭ ᱯᱩᱡᱟᱹᱨᱤ, ᱩᱱᱤ ᱫᱚ ᱟᱯᱮ ᱟᱛᱳ ᱨᱮ ᱯᱩᱡᱟᱹ ᱫᱮᱵᱟ ᱥᱮᱵᱟᱭᱮᱫᱟ ᱟᱨ ᱰᱟᱹᱱ ᱠᱚᱭ ᱡᱚᱝᱠᱟᱭ ᱟᱨ ᱰᱟᱹᱱ ᱫᱚ ᱵᱟᱭ ᱧᱟᱢ ᱟᱠᱟᱫ ᱠᱚᱣᱟ, ᱵᱟᱭ ᱧᱟᱢ ᱟᱠᱟᱫ ᱠᱚᱣᱟ ᱰᱟᱹᱱ ᱫᱚ, ᱡᱟᱜᱮ ᱵᱟᱭ ᱡᱟᱱᱟ ᱦᱚᱸ ᱵᱟᱭ ᱡᱟᱱᱟ ᱛᱚ ᱟᱠᱟᱫ ᱠᱚᱣᱟ ᱡᱮ ᱱᱩᱭᱮ ᱰᱟᱹᱱᱟ ᱥᱮ ᱦᱟᱹᱱᱤᱭ ᱰᱟᱹᱱᱟ, ᱚᱱᱟ ᱦᱚᱸ ᱵᱟᱭ ᱟᱪᱪᱷᱟ, ᱱᱩᱭ ᱡᱟᱦᱟᱸᱭ ᱫᱮᱵᱟᱝᱥᱤ, ᱵᱟᱭ ᱡᱟᱱᱟ ᱛᱚ ᱟᱠᱟᱫ ᱠᱚᱣᱟ ᱟᱨ ᱵᱟᱞᱮ ᱵᱟᱲᱟᱭᱟ ᱟᱞᱮ ᱫᱚ᱾ ᱟᱪᱪᱷᱟ ᱜᱚᱜᱚ, ᱠᱟᱹᱴᱤᱡ ᱤᱧ ᱠᱩᱞᱤ ᱢᱮᱭᱟ, ᱱᱩᱭ ᱡᱟᱦᱟᱸᱭ ᱫᱮᱵᱟᱝᱥᱤ, ᱞᱟᱦᱟ ᱛᱮᱯᱮ ᱠᱩᱥᱤᱭᱟᱭ ᱠᱟᱱ ᱛᱟᱦᱮᱸ ᱠᱟᱱᱟ ᱥᱮ ᱞᱟᱦᱟ ᱠᱷᱚᱱ ᱵᱟᱯᱮ ᱠᱩᱥᱤᱭᱟᱭᱟ? ᱟᱞᱮ ᱫᱚ ᱵᱟᱞᱮ ᱠᱩᱥᱤᱣᱟᱭᱟ᱾ ᱪᱮᱫᱟᱜ ᱵᱟᱯᱮ ᱠᱩᱥᱤᱭᱟᱭᱟ? ᱱᱩᱭᱟᱜ ᱥᱚᱵᱷᱟᱵ ᱪᱚᱨᱤᱛᱨᱚ ᱠᱤ ᱵᱟᱝ ᱵᱷᱟᱹᱜᱤᱭᱟ? ᱵᱟᱞᱮ ᱠᱩᱥᱤᱭᱟᱭᱟ, ᱵᱟᱝ ᱵᱷᱟᱹᱜᱤ ᱛᱟᱭᱟ, ᱵᱟᱞᱮ ᱠᱩᱥᱤᱣᱟᱭᱟ᱾ ᱟᱨ ᱤᱥᱟᱹᱭ ᱵᱚᱭᱦᱟ ᱦᱚᱸ ᱡᱚᱛᱚ ᱜᱮ ᱟᱹᱰᱤ ᱟᱸᱴᱮ ᱦᱮᱱᱴᱟ ᱜᱮᱱ ᱠᱚᱣᱟ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱡᱟᱦᱟᱸ ᱢᱮᱱ ᱴᱩᱭᱤᱥᱴ ᱠᱟᱱᱟ, ᱢᱮᱱ ᱡᱷᱳᱞ ᱠᱟᱱᱟ, ᱡᱟᱦᱟᱸ ᱱᱚᱣᱟ ᱦᱚᱨᱤᱥᱚᱨᱟ ᱟᱹᱛᱩ ᱨᱮᱱᱟᱜ, ᱱᱚᱣᱟ ᱨᱮᱱᱟᱜ ᱥᱟᱱᱟᱢ ᱡᱟᱦᱟᱸ ᱛᱤᱱᱟᱹᱜ ᱠᱨᱟᱭᱤᱢ ᱨᱮᱱᱟᱜ ᱡᱟᱦᱟᱸ ᱯᱨᱚᱵᱷᱟᱵᱽ ᱯᱟᱲᱟᱜ ᱠᱟᱱᱟ, ᱡᱟᱦᱟᱸ ᱰᱤᱢᱟᱱᱰ ᱨᱟᱠᱟᱵ ᱠᱟᱱᱟ, ᱜᱚᱴᱟ 16 ᱟᱱᱟ ᱡᱟᱦᱟᱸ ᱱᱚᱰᱮ ᱢᱚᱴᱟᱢᱩᱴᱤ ᱢᱮᱱᱟᱜ ᱠᱚᱣᱟ, ᱠᱟᱛᱷᱟ ᱠᱚ ᱨᱟᱠᱟᱵᱮᱜᱼᱟ ᱢᱤᱫ ᱟᱲᱟᱝ ᱛᱮ, ᱛᱟᱛᱮ ᱮᱥᱟᱭ ᱦᱩᱭᱮᱱ ᱟᱨ ᱥᱟᱱᱛᱟᱲᱮ ᱦᱩᱭᱮᱱ, ᱢᱤᱫ ᱟᱲᱟᱝ ᱛᱮᱠᱚ ᱢᱮᱱᱮᱜᱼᱟ, ᱡᱟᱦᱟᱸ ᱫᱮᱵᱟᱝᱥᱤ ᱨᱮᱱ ᱚᱲᱟᱜ ᱦᱚᱲ, ᱡᱟᱦᱟᱸᱭ ᱥᱚᱨᱢᱤᱞᱟ, ᱱᱩᱭ ᱡᱟᱦᱟᱸ ᱠᱟᱛᱷᱟᱭ ᱞᱟᱹᱭ ᱟᱠᱟᱫ, ᱡᱟᱦᱟᱸᱭ ᱥᱟᱡᱟᱣ ᱟᱠᱟᱫ, ᱱᱚᱣᱟ ᱫᱚ ᱟᱭᱟᱜ ᱮᱠᱷᱮᱱ ᱮᱠᱴᱤᱝ ᱠᱟᱱ ᱛᱟᱭᱟ, ᱱᱚᱣᱟ ᱫᱚ ᱮᱲᱮ ᱠᱟᱛᱷᱟ ᱠᱟᱱᱟ᱾ ᱢᱤᱫ ᱟᱲᱟᱝ ᱛᱮ ᱟᱠᱚ ᱠᱚ ᱢᱮᱱᱮᱜᱼᱟ, ᱱᱚᱣᱟ ᱫᱚ ᱩᱱᱤ ᱦᱚᱲ ᱫᱷᱟᱸᱫᱟ ᱞᱮᱠᱟᱱᱟᱜ ᱠᱟᱛᱷᱟᱭ ᱢᱮᱱ ᱟᱠᱟᱫᱼᱟ, ᱢᱮᱱᱠᱷᱟᱱ ᱟᱥᱚᱞ ᱟᱥᱟᱢᱤ ᱫᱚ ᱩᱱᱠᱤᱱ ᱠᱟᱱ ᱜᱮᱭᱟ ᱠᱤᱱ, ᱟᱨ ᱩᱱᱠᱤᱱ ᱜᱮ ᱠᱟᱱᱟ ᱠᱤᱱ ᱢᱮᱱ ᱠᱚᱞ ᱠᱚᱵᱽᱡᱟ, ᱩᱱᱠᱤᱱᱟᱜ ᱞᱟᱲᱟᱣ ᱛᱮᱜᱮ ᱵᱟᱨᱭᱟ ᱱᱩᱠᱤᱱ ᱛᱤᱨᱞᱟᱹᱣᱟᱜ ᱡᱤᱣᱤ ᱱᱟᱥᱟᱣ ᱟᱠᱟᱱᱟ᱾ ᱟᱫᱚ ᱫᱟᱹᱭ, ᱱᱚᱜᱼᱚᱭ ᱡᱮ ᱵᱤᱱᱳᱫ ᱠᱚ ᱥᱟᱵ ᱤᱫᱤ ᱠᱟᱫᱮᱭᱟ, ᱟᱨ ᱥᱟᱵ ᱤᱫᱤ ᱦᱤᱞᱳᱜ ᱡᱮ ᱦᱤᱞᱳᱜ ᱟᱯᱮ ᱠᱚᱯᱮ ᱛᱟᱦᱮᱸ ᱠᱟᱱ ᱜᱮᱭᱟ, ᱟᱫᱚ ᱛᱮᱦᱮᱧ ᱦᱟᱹᱵᱤᱡ ᱛᱮ ᱪᱮᱫ ᱚᱸᱰᱮ ᱠᱷᱚᱱ ᱠᱷᱚᱵᱚᱨ ᱯᱮ ᱟᱹᱜᱩ ᱠᱮᱫᱟ ᱡᱮ ᱩᱱᱤ ᱢᱟ ᱵᱟᱭ ᱫᱩᱥᱤᱭᱟ ᱞᱟᱹᱭᱮᱫ ᱟᱢ? ᱦᱮᱸ, ᱟᱫᱚ ᱱᱟᱹᱭᱦᱟᱹᱨ ᱨᱮᱜᱮ ᱛᱟᱦᱮᱱᱟ ᱛᱚ, ᱟᱫᱚ ᱟᱞᱮ ᱴᱷᱮᱡ ᱠᱷᱚᱡ ᱫᱚ ᱵᱟᱝ ᱦᱩᱭ ᱠᱟᱱᱟ᱾ ᱟᱞᱮ ᱴᱷᱮᱡ ᱠᱷᱚᱡ ᱢᱟ ᱵᱟᱠᱚ ᱤᱫᱤ ᱠᱟᱫᱮ, ᱱᱟᱹᱭᱦᱟᱹᱨ ᱠᱷᱚᱡ ᱠᱚ ᱤᱫᱤ ᱠᱟᱫᱮᱭᱟ, ᱱᱟᱹᱭᱦᱟᱹᱨ ᱨᱮᱜᱮ ᱛᱟᱦᱮᱱ᱾ ᱪᱮᱫ ᱮᱢ ᱞᱟᱹᱭᱟ ᱛᱮᱦᱮᱧ ᱫᱤᱥᱚᱢ ᱦᱚᱲ ᱥᱟᱢᱟᱝ ᱨᱮ, ᱱᱚᱣᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱛᱟᱞᱟᱛᱮ ᱪᱮᱫ ᱟᱨᱫᱟᱥ ᱮᱢ ᱫᱚᱦᱚᱭᱟ? ᱡᱟᱦᱟᱸᱭ ᱠᱚ ᱧᱮᱞᱮᱜᱼᱟ, ᱚᱱᱟ ᱫᱚ ᱯᱨᱚᱥᱟᱥᱚᱱ ᱠᱚᱦᱚᱸ ᱠᱚ ᱧᱮᱞᱟ, ᱦᱚᱲ ᱨᱮᱱ ᱥᱟᱶᱛᱟ ᱥᱩᱥᱟᱹᱨᱤᱭᱟᱹ ᱠᱚ ᱧᱮᱞᱟ, ᱢᱟᱹᱡᱷᱤ ᱯᱟᱨᱜᱟᱱᱟ ᱠᱚ ᱧᱮᱞᱟ, ᱜᱚᱴᱟ ᱫᱤᱥᱚᱢ ᱫᱩᱱᱤᱭᱟᱹ ᱨᱮᱱ ᱦᱚᱲ ᱠᱚ ᱧᱮᱞ ᱢᱮᱭᱟ, ᱢᱤᱫᱴᱟᱝ ᱫᱩᱠᱷᱟᱹᱞᱤ ᱟᱭᱳᱣᱟᱜ ᱠᱟᱛᱷᱟ ᱠᱚ ᱟᱸᱡᱚᱢᱟ᱾ ᱪᱮᱫ ᱮᱢ ᱠᱷᱚᱡᱚᱜᱼᱟ ᱟᱢ ᱛᱮᱦᱮᱧ? ᱫᱩᱥᱤ ᱯᱟᱲᱟᱣ ᱤᱫᱤᱧᱟ ᱤᱧ, ᱢᱤᱛᱟᱹᱧ ᱠᱟᱱᱟᱭ, "ᱟᱢ ᱫᱚᱢ ᱱᱚᱝᱠᱟᱱ ᱜᱮᱭᱟ, ᱟᱢ ᱜᱮᱞᱟᱝ ᱢᱟᱨᱟᱣ ᱢᱮᱭᱟ", ᱚᱱᱠᱟᱣᱟᱹᱧ ᱠᱟᱱᱟᱭ᱾ ᱟᱫᱚ ᱜᱤᱛᱤᱡ ᱠᱷᱚᱡ, ᱟᱹᱞᱤᱧ ᱫᱚ ᱜᱤᱛᱤᱡ ᱠᱷᱚᱡ ᱚᱨ ᱵᱮᱨᱮᱫ ᱟᱹᱜᱩᱭᱮᱫ ᱞᱤᱧᱟᱹ, ᱵᱟᱹᱞᱤᱧ ᱵᱮᱨᱮᱫ ᱞᱮᱱᱟ᱾ ᱟᱹᱞᱤᱧ ᱡᱩᱨᱤ ᱡᱚᱛᱟ ᱞᱤᱧ ᱜᱤᱛᱤᱡ ᱠᱟᱱᱟ, ᱟᱹᱞᱤᱧ ᱡᱩᱨᱤ ᱡᱚᱛᱟ ᱨᱮᱞᱤᱧ ᱜᱤᱛᱤᱡ ᱠᱟᱱᱟ᱾ ᱟᱨ ᱚᱱᱮ ᱚᱱᱠᱟᱭ ᱫᱩᱥᱤᱭᱮᱫ ᱞᱤᱧᱟᱹ, "ᱰᱟᱹᱱ ᱜᱮᱭᱟᱢ, ᱱᱚᱝᱠᱟᱱ ᱜᱮᱭᱟᱢ, ᱟᱨ ᱟᱢ ᱫᱚ ᱠᱟᱞᱟᱝ ᱪᱤᱨᱟᱹ ᱡᱤᱵᱚᱱ ᱟᱢ ᱞᱟᱝ ᱢᱟᱹᱴᱤ ᱞᱟᱝ ᱢᱤᱞᱟᱹᱱ ᱢᱮᱭᱟ, ᱜᱚᱡ ᱢᱮᱭᱟ ᱞᱟᱝ, ᱯᱷᱟᱞᱟᱝ ᱢᱮᱞᱟᱝ, ᱦᱚᱸᱜᱼᱚᱭ ᱫᱟᱛᱨᱚᱢ ᱤᱭᱟᱹ ᱠᱟᱹᱴᱟᱹᱨᱤᱧ ᱟᱹᱜᱩ ᱠᱟᱫᱟ", ᱟᱨ ᱵᱷᱟᱹᱜᱤᱛᱮ ᱱᱚᱝᱠᱟᱭ ᱜᱷᱟᱹᱨᱭᱟᱹ ᱵᱟᱲᱟᱭᱮᱫᱟ, ᱵᱷᱟᱹᱜᱤᱛᱮ ᱱᱚᱝᱠᱟᱭ ᱥᱚᱵᱚᱜ ᱮᱫᱟ ᱚᱱᱟ ᱟᱞᱮ ᱥᱟᱢᱱᱮ ᱜᱩᱞᱤ ᱨᱮᱜᱮ᱾ ᱟᱫᱚ ᱛᱚᱠᱷᱚᱱ ᱫᱚ ᱟᱹᱞᱤᱧ ᱫᱚ ᱛᱚᱠᱷᱚᱱ ᱫᱚᱞᱤᱧ ᱫᱟᱹᱲ ᱠᱮᱫᱟ ᱵᱚᱛᱚᱨ ᱛᱮ᱾ ᱫᱷᱚᱢᱠᱟᱣ ᱱᱟᱞᱤᱧ ᱟᱹᱞᱤᱧ ᱦᱚᱸ ᱵᱚᱛᱚᱨ ᱛᱮᱞᱤᱧ ᱢᱤᱫ ᱠᱟᱛᱷᱟ ᱱᱚᱣᱟ ᱵᱟᱰᱟᱭᱚᱜ ᱠᱟᱱᱟ, ᱚᱱᱟ ᱦᱤᱞᱳᱜ ᱫᱤᱱ ᱫᱚ ᱢᱤᱫᱴᱮᱱ ᱫᱚ ᱵᱟᱝ, ᱵᱟᱨᱭᱟ ᱫᱚ ᱵᱟᱝ, ᱯᱮᱭᱟ, ᱯᱮᱭᱟ ᱡᱟᱹᱱᱤᱡ ᱛᱤᱨᱞᱟᱹ ᱠᱚ ᱜᱚᱡ ᱠᱚᱜᱼᱟ᱾ ᱱᱩᱭ ᱦᱚᱸ ᱡᱩᱫᱤ ᱩᱰᱩᱝ ᱠᱚᱜᱼᱟ, ᱡᱟᱹᱱᱤᱡ ᱟᱹᱞᱤᱧ ᱮᱸᱜᱟ ᱦᱚᱸ ᱞᱤᱧ ᱜᱚᱡ ᱠᱚᱜᱼᱟ᱾ ᱟᱹᱞᱤᱧ ᱞᱤᱧ ᱩᱰᱩᱝ ᱞᱮᱱᱠᱷᱟᱡ ᱚᱨ ᱩᱰᱩᱝᱮᱫ ᱞᱤᱧ ᱛᱟᱦᱮᱸᱫ ᱟᱠᱚ᱾ ᱤᱧ ᱨᱮᱱ ᱠᱚᱲᱟᱭ ᱢᱮᱛᱟᱭ ᱠᱟᱱᱟ, "ᱟᱢ ᱜᱚᱜᱚ, ᱟᱢ ᱫᱤᱫᱤ ᱟᱹᱜᱩ ᱠᱤᱱ ᱢᱮ, ᱟᱨ ᱵᱟᱢ ᱟᱹᱜᱩ ᱠᱤᱱ ᱠᱷᱟᱡ ᱟᱢ ᱦᱚᱸᱞᱟᱝ ᱯᱤᱴᱟᱹᱣ ᱢᱮᱭᱟ, ᱵᱟᱠᱷᱟᱱ ᱟᱢ ᱦᱚᱸᱞᱟᱝ ᱯᱤᱴᱟᱹᱣ ᱢᱮᱭᱟ, ᱵᱟᱢ ᱟᱹᱜᱩ ᱞᱮᱠᱤᱱ ᱠᱷᱟᱡ ᱟᱢ ᱜᱚᱜᱚ ᱛᱟᱹᱠᱤᱱ ᱟᱹᱜᱩ ᱠᱤᱱ ᱢᱮ᱾" ᱤᱧ ᱨᱮᱱ ᱠᱚᱲᱟᱭ ᱪᱟᱞᱟᱣ ᱮᱱᱟ, "ᱮ ᱜᱚ, ᱦᱤᱡᱩᱜ ᱵᱮᱱ, ᱱᱩᱭ ᱫᱮᱵᱟᱱᱥᱤᱧ ᱦᱚᱦᱚ ᱟᱵᱮᱱ ᱠᱟᱱᱟ, ᱦᱮᱡ ᱞᱮᱱ ᱵᱮᱱ, ᱱᱩᱠᱤᱱ ᱠᱚ ᱡᱟᱹᱵᱤᱭᱮᱫ ᱠᱤᱱᱟᱹ, ᱦᱤᱡᱩᱜ ᱢᱮ, ᱪᱮᱫ ᱞᱮᱠᱟ ᱠᱚ ᱡᱟᱹᱵᱤᱭᱮᱫ ᱠᱤᱱᱟᱹᱢ ᱧᱮᱞ ᱠᱤᱱᱟᱹ᱾" ᱟᱫᱚ ᱚᱱᱟ ᱨᱮᱞᱤᱧ ᱢᱮᱛᱟ ᱫᱮᱭᱟ, ᱡᱩᱨᱤ ᱪᱮᱛᱟᱱ ᱞᱤᱧ ᱢᱮᱱ ᱠᱮᱫᱟ, "ᱟᱹᱞᱤᱧ ᱵᱟᱹᱞᱤᱧ ᱪᱟᱞᱟᱜᱼᱟ, ᱫᱤᱫᱤ ᱦᱚᱸ ᱵᱟᱭ ᱪᱟᱞᱟᱜᱼᱟ, ᱤᱧ ᱦᱚᱸ ᱵᱟᱹᱧ ᱪᱟᱞᱟᱜᱼᱟ᱾" ᱟᱡ ᱵᱟᱵᱟ ᱦᱚᱸᱭ ᱢᱮᱱ ᱠᱮᱫᱟ, "ᱜᱚᱜᱚ ᱦᱚᱸ ᱵᱟᱭ ᱪᱟᱞᱟᱜᱼᱟ, ᱫᱤᱫᱤ ᱦᱚᱸ ᱵᱟᱭ ᱪᱟᱞᱟᱜᱼᱟ᱾ ᱡᱟᱦᱟᱸᱭ ᱠᱟᱹᱯᱤᱭ ᱥᱟᱵ ᱠᱟᱜ ᱫᱮᱵᱟᱱᱥᱤᱝ ᱞᱩᱠᱷᱤᱨᱟᱢ ᱢᱟᱨᱰᱤ, ᱩᱱᱤ ᱜᱮ ᱦᱮᱡ ᱦᱚᱪᱚᱜᱮ ᱤᱧᱟᱹᱜ ᱚᱲᱟᱜ ᱛᱮ, ᱪᱮᱫ ᱞᱮᱠᱟ ᱫᱟᱲᱮ ᱦᱮᱱᱟᱜ ᱛᱟᱭᱟ, ᱴᱷᱮᱸᱜᱟ ᱟᱡ ᱵᱟᱵᱟᱭ ᱥᱟᱵ ᱠᱮᱫ ᱠᱷᱟᱡ ᱩᱱᱤ ᱜᱤᱫᱽᱨᱟᱹ ᱫᱚᱭ ᱩᱰᱩᱝ ᱪᱟᱞᱟᱣ ᱮᱱᱟ᱾ ᱟᱹᱰᱤ ᱦᱟᱦᱟᱲᱟ ᱨᱟᱢᱞᱟᱞ, ᱢᱤᱫᱴᱟᱝ ᱟᱛᱳ ᱨᱮ ᱢᱤᱫᱴᱟᱝ ᱦᱚᱲ ᱥᱩᱢᱩᱝ ᱛᱮ ᱱᱩᱱ ᱢᱟᱨᱟᱝ ᱟᱛᱳ ᱦᱚᱲ ᱩᱱᱤ ᱰᱟᱹᱱᱮ ᱴᱷᱟᱹᱣᱨᱟᱹᱣᱮᱫ ᱠᱚᱣᱟ ᱟᱨ ᱚᱲᱟᱜ ᱠᱷᱚᱱᱮ ᱜᱚᱦᱚᱲ ᱛᱩᱫ ᱠᱟᱛᱮ ᱡᱮᱱᱚ ᱢᱟᱱᱥᱤᱠ ᱟᱠᱟᱫ ᱵᱚᱫᱟ ᱞᱮᱠᱟᱭ ᱪᱷᱮᱫᱮᱫ ᱠᱚᱣᱟ᱾ ᱱᱚᱣᱟ ᱫᱚ ᱪᱮᱫ ᱵᱚᱱ ᱧᱮᱞ ᱮᱫᱟ ᱥᱟᱱᱛᱟᱲ ᱥᱟᱶᱛᱟ ᱨᱮ ᱧᱮᱧᱮᱞᱤᱭᱟᱹ ᱠᱚ? ᱛᱚ ᱱᱚᱣᱟ ᱞᱮᱠᱟᱛᱮ ᱡᱟᱦᱟᱸ ᱵᱟᱱᱟᱨ ᱪᱮᱱᱮᱞ ᱯᱟᱥᱴᱟ ᱥᱮᱱ ᱠᱷᱚᱱ ᱜᱮ ᱡᱟᱦᱟᱸ ᱟᱵᱚ ᱵᱚᱱ ᱟᱸᱡᱚᱢ ᱟᱠᱟᱫᱼᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱚᱪᱟ ᱟᱲᱟᱝ ᱨᱮᱱᱟᱜ ᱠᱟᱛᱷᱟ, ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭ ᱢᱟ, ᱮᱴᱟᱜ ᱫᱷᱚᱨᱚᱢ ᱵᱚᱸᱜᱟ ᱟᱞᱚ ᱵᱚᱱ ᱥᱮᱵᱟ ᱠᱚᱢᱟ᱾ ᱢᱮᱱᱠᱷᱟᱱ ᱮᱴᱟᱜ ᱫᱷᱚᱨᱚᱢ ᱵᱚᱸᱜᱟ ᱟᱵᱚᱣᱟᱜ ᱡᱟᱦᱟᱸ ᱥᱟᱱᱛᱟᱲ ᱵᱟᱠᱷᱳᱞ ᱛᱮᱭ ᱟᱫᱮᱨ ᱟᱠᱟᱱᱟ, ᱵᱚᱞᱚ ᱟᱠᱟᱱᱟ ᱟᱨ ᱢᱟᱹᱱ ᱢᱟᱹᱪᱤ ᱧᱟᱢ ᱟᱠᱟᱫ ᱛᱮ ᱡᱟᱦᱟᱸ ᱱᱤᱛᱚᱜ ᱜᱷᱚᱴᱚᱱᱟ ᱜᱷᱚᱴᱟᱜ ᱠᱟᱱᱟ ᱱᱚᱣᱟ ᱦᱚᱨᱤᱥᱚᱨᱟ ᱟᱛᱳ ᱨᱮ, ᱜᱚᱡ ᱪᱮᱛᱟᱱ ᱜᱚᱡ, ᱜᱚᱡ ᱪᱮᱛᱟᱱ ᱜᱚᱡ, ᱟᱨᱚ ᱵᱟᱝᱢᱟ ᱟᱹᱰᱤᱜᱟᱱ ᱛᱤᱨᱞᱟᱹ ᱠᱚᱣᱟᱜ ᱱᱟᱦᱟᱪᱟᱨ, ᱟᱨᱚ ᱟᱭᱢᱟ ᱜᱟᱱ ᱱᱚᱝᱠᱟ ᱠᱚ ᱜᱚᱡ ᱦᱚᱸᱠᱚ ᱫᱟᱲᱮᱭᱟᱜᱼᱟ᱾ ᱛᱚ ᱱᱤᱛᱚᱜ ᱱᱚᱣᱟ ᱦᱚᱨᱤᱥᱚᱨᱟ ᱟᱛᱳ ᱨᱮᱱᱟᱜ ᱪᱮᱫ ᱢᱤᱫᱴᱮᱱ ᱪᱮᱸᱜᱷᱟ ᱪᱮᱛᱚᱱᱟ ᱥᱮ ᱪᱮᱫ ᱠᱚ ᱥᱟᱦᱟ ᱞᱮᱠᱷᱟᱱ ᱱᱚᱣᱟ ᱦᱚᱨᱤᱥᱚᱨᱟ ᱟᱛᱳ ᱥᱮᱫᱟᱭ ᱞᱮᱠᱟ ᱥᱚᱨᱮᱥ ᱛᱟᱦᱮᱱᱟ ᱥᱮ ᱱᱟᱯᱟᱭ ᱛᱟᱦᱮᱱᱟ? ᱛᱚ ᱵᱩᱡᱽ ᱫᱟᱲᱮᱭᱟᱜ ᱠᱟᱱᱟ ᱵᱚᱱ ᱱᱤᱛᱚᱜ ᱡᱟᱦᱟᱸ ᱱᱳᱴ ᱟᱣᱩᱴᱚᱜ ᱠᱟᱱᱟ, ᱢᱮᱱ ᱠᱟᱛᱷᱟ ᱱᱩᱭ ᱫᱮᱵᱟᱝᱥᱤ ᱡᱟᱦᱟᱸᱭ ᱯᱩᱡᱟᱹᱭᱮᱫᱼᱟᱭ, ᱱᱚᱣᱟ ᱫᱚ ᱮᱠᱟᱞ ᱵᱟᱭ ᱥᱚᱵᱷᱟᱜ ᱠᱟᱱᱟ᱾ ᱱᱚᱣᱟ ᱦᱟᱺᱰᱤ ᱯᱟᱹᱣᱨᱟᱹ ᱱᱮᱥᱟ ᱛᱮ ᱡᱟᱦᱟᱸ ᱵᱩᱞᱩᱜ ᱠᱟᱱ ᱥᱟᱶᱛᱟ ᱥᱚᱢᱟᱡᱽ, ᱱᱚᱣᱟ ᱦᱚᱸ ᱮᱠᱟᱞ ᱵᱟᱭ ᱥᱚᱵᱷᱟᱜ ᱠᱟᱱᱟ᱾ ᱡᱟᱦᱟᱸᱭ ᱱᱚᱰᱮᱱᱤᱡ ᱡᱟᱦᱟᱸᱭ ᱱᱟᱭᱠᱮ ᱵᱟᱵᱟ ᱠᱟᱱᱟᱭ, ᱱᱩᱭ ᱡᱟᱦᱟᱸ ᱵᱚᱸᱜᱟᱭ ᱵᱚᱸᱜᱟ ᱠᱟᱱ ᱫᱚ, ᱟᱵᱚᱨᱮᱱ ᱥᱟᱱᱛᱟᱲ ᱥᱟᱶᱛᱟ ᱨᱮᱱ ᱵᱚᱸᱜᱟ ᱵᱟᱹᱜᱤ ᱠᱟᱛᱮ ᱮᱴᱟᱜ ᱥᱟᱶᱛᱟ ᱨᱮ ᱡᱟᱦᱟᱸᱭ ᱛᱳᱦᱮᱞᱚᱜ ᱠᱟᱱ ᱫᱚ, ᱱᱚᱣᱟ ᱦᱚᱸ ᱵᱟᱭ ᱥᱚᱵᱷᱟᱜ ᱠᱟᱱᱟ᱾ ᱛᱚ ᱡᱟᱭᱦᱳᱠ, ᱛᱮᱦᱮᱧᱟᱜ ᱫᱤᱱ ᱨᱮ ᱴᱤᱵᱷᱤ ᱫᱤᱥᱚᱢ ᱫᱟᱫᱟ, ᱱᱚᱣᱟ ᱢᱤᱫᱴᱟᱝ ᱠᱟᱛᱷᱟ ᱨᱮᱡ ᱠᱟᱛᱮ ᱞᱟᱹᱭ ᱥᱟᱱᱟᱧᱟ, ᱠᱳᱞᱠᱟᱛᱟ ᱨᱮ ᱡᱟᱦᱟᱸᱭ ᱫᱤᱠᱩ ᱠᱩᱲᱤ ᱜᱤᱫᱽᱨᱟᱹᱭ ᱜᱚᱡ ᱮᱱᱟ, ᱚᱱᱟ ᱠᱷᱟᱹᱛᱤᱨ ᱛᱮᱫᱚ ᱟᱵᱚ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱠᱚ ᱥᱟᱶᱛᱮ ᱥᱟᱱᱟᱢ ᱢᱟᱹᱱᱢᱤ ᱫᱚᱢᱮᱞ ᱫᱚᱢᱮᱞ ᱠᱚ ᱪᱟᱞᱟᱣ ᱮᱱᱟ, ᱦᱚᱨ ᱠᱚ ᱮᱥᱮᱫ ᱠᱮᱫᱟ, ᱨᱳᱰ ᱠᱚ ᱡᱟᱢ ᱠᱮᱫᱟ, ᱟᱱᱫᱳᱞᱚᱱ ᱠᱮᱫᱟ ᱠᱚ᱾ ᱛᱮᱦᱮᱧ ᱡᱟᱦᱟᱸ ᱟᱛᱳ ᱨᱮᱞᱤᱧ ᱦᱮᱡ ᱟᱠᱟᱱᱟ, ᱡᱟᱦᱟᱸ ᱟᱛᱳ ᱨᱮ ᱮᱸᱜᱟᱱ ᱟᱯᱟᱛ ᱠᱚ ᱢᱟᱜ ᱮᱫ ᱠᱚᱣᱟ, ᱜᱚᱡ ᱮᱫ ᱠᱚᱣᱟᱭ ᱢᱤᱫᱴᱟᱝ ᱦᱚᱲᱛᱮ, ᱛᱮᱦᱮᱧ ᱠᱤ ᱱᱩᱠᱩ ᱵᱟᱵᱚᱱ ᱜᱚᱲᱚ ᱟᱠᱚᱣᱟ? ᱱᱩᱠᱩ ᱪᱮᱛᱚᱱᱟ ᱞᱟᱹᱜᱤᱫ ᱵᱟᱵᱚᱱ ᱟᱱᱫᱳᱞᱚᱱᱟ? ᱱᱩᱠᱩᱣᱟᱜ ᱡᱤᱣᱤ ᱠᱤ ᱩᱱᱟᱹᱜ ᱜᱮ ᱥᱚᱞᱦᱮ ᱜᱮᱭᱟ? ᱱᱩᱠᱩᱣᱟᱜ ᱡᱤᱣᱤ ᱠᱤ ᱩᱱᱟᱹᱜ ᱜᱮ ᱨᱟᱣᱟᱞᱟ, ᱟᱹᱛᱩᱜ ᱠᱟᱱ ᱥᱚᱞ ᱞᱮᱠᱟ ᱜᱟᱰᱟ ᱨᱮ ᱵᱚᱦᱮ ᱜᱤᱰᱤᱜᱼᱟ? ᱪᱮᱫ ᱠᱚ ᱞᱟᱹᱭᱟ ᱨᱟᱢᱞᱟᱞ? ᱮᱠᱟᱞ ᱥᱟᱹᱨᱤ ᱠᱟᱛᱷᱟ ᱠᱟᱱᱟ᱾ ᱟᱹᱰᱤᱜᱟᱱ ᱱᱚᱣᱟ ᱡᱟᱦᱟᱸ ᱞᱤᱧ ᱵᱷᱤᱡᱤᱴᱮᱜᱼᱟ ᱜᱨᱟᱣᱩᱱᱰ ᱡᱤᱨᱳ ᱨᱮ, ᱧᱮᱞᱚᱜ ᱠᱟᱱᱟ ᱡᱮ ᱵᱟᱝᱢᱟ ᱥᱟᱱᱛᱟᱲ ᱥᱟᱶᱛᱟ ᱨᱮᱫᱚ ᱵᱟᱝᱢᱟ ᱢᱤᱰᱤᱭᱟ ᱫᱚ ᱟᱞᱚ ᱠᱚ ᱛᱟᱦᱮᱸ ᱦᱚᱪᱚᱣᱟᱱ, ᱵᱟᱝᱢᱟ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱚᱠᱟ ᱞᱮᱠᱟ ᱵᱚᱸᱜᱟ ᱦᱚᱯᱚᱱ? ᱡᱩᱫᱤ ᱵᱚᱸᱜᱟ ᱦᱚᱯᱚᱱ ᱠᱟᱱᱟ ᱵᱚᱱ, ᱛᱟᱦᱚᱞᱮ ᱵᱚᱸᱜᱟ ᱜᱮᱛᱚ ᱟᱵᱚ ᱠᱚ ᱱᱟᱯᱟᱭ ᱠᱮᱵᱚᱱᱟ, ᱟᱵᱚ ᱠᱚ ᱫᱩᱜ ᱫᱟᱨᱟᱢ ᱠᱮᱵᱚᱱᱟ᱾ ᱢᱮᱱᱠᱷᱟᱱ ᱚᱠᱟᱴᱟᱜ ᱵᱚᱸᱜᱟ ᱵᱚᱱ ᱵᱚᱸᱜᱟ ᱠᱟᱱᱛᱮ ᱟᱵᱚ ᱜᱮᱠᱚ ᱥᱟᱢᱟᱜ ᱮᱫ ᱵᱚᱱᱟ, ᱟᱵᱚ ᱜᱮ ᱩᱱᱠᱩ ᱵᱚᱞᱤ ᱯᱟᱴᱷᱟ ᱞᱮᱠᱟ ᱦᱚᱴᱚᱜ ᱠᱚ ᱞᱟᱦᱟᱭᱮᱫ ᱛᱟᱵᱚᱱᱟ᱾ ᱢᱮᱱᱠᱷᱟᱱ ᱥᱟᱱᱛᱟᱲ ᱥᱟᱶᱛᱟ ᱨᱮ ᱱᱤᱛᱚᱜ ᱩᱱᱟᱹᱜ ᱜᱟᱱ ᱢᱟᱹᱡᱷᱤ ᱢᱮᱱᱟᱜ ᱠᱚᱣᱟ, ᱩᱱᱟᱹᱜ ᱜᱟᱱ ᱯᱟᱨᱜᱟᱱᱟ ᱢᱮᱱᱟᱜ ᱠᱚᱣᱟ, ᱢᱮᱱᱠᱷᱟᱱ ᱡᱟᱦᱟᱸᱭ ᱟᱛᱳ ᱨᱮᱱ ᱢᱩᱬᱩᱫ ᱠᱷᱩᱱᱴᱤ ᱠᱟᱱᱟᱭ, ᱢᱟᱹᱡᱷᱤ ᱵᱟᱵᱟ ᱡᱟᱦᱟᱸᱭ ᱠᱷᱟᱢ ᱠᱷᱩᱱᱴᱤ ᱠᱟᱱᱟᱭ, ᱩᱱᱤ ᱪᱮᱫᱟᱜ ᱱᱤᱛᱚᱜ ᱫᱷᱟᱹᱵᱤᱡ ᱛᱮ ᱟᱠᱚᱣᱟᱜ ᱟᱱᱫᱳᱞᱚᱱ ᱵᱟᱝ ᱨᱟᱠᱟᱵ ᱞᱮᱱᱟ? ᱟᱨ ᱡᱤ ᱠᱚᱨ ᱨᱮᱱᱟᱜ ᱡᱟᱦᱟᱸ ᱦᱚᱛᱛᱟᱠᱟᱱᱰ ᱡᱟᱦᱟᱸ ᱫᱟᱫᱟᱭ ᱞᱟᱹᱭ ᱠᱮᱫ ᱜᱮᱭᱟ, ᱟᱵᱚ ᱥᱩᱫᱷᱩ ᱤᱱᱰᱤᱭᱟ ᱢᱚᱛᱚ ᱫᱚ ᱵᱟᱝ, ᱮᱴᱟᱜ ᱠᱟᱱᱴᱨᱤ ᱨᱮᱦᱚᱸ ᱱᱚᱣᱟ ᱨᱮᱱᱟᱜ ᱦᱩᱞᱟᱹ ᱪᱚᱢᱠᱟᱣ ᱮᱱᱟ᱾ ᱢᱮᱱᱠᱷᱟᱱ ᱢᱟᱹᱡᱷᱤ ᱵᱟᱵᱟ ᱠᱚ ᱚᱠᱟᱭᱮᱱ ᱛᱟᱵᱚᱱᱟ ᱯᱮ? ᱚᱠᱟᱭᱮᱱᱟ ᱯᱮ ᱯᱟᱨᱜᱟᱱᱟ ᱠᱚ? ᱱᱚᱝᱠᱟᱱᱟᱜ ᱠᱟᱛᱷᱟ ᱠᱚ ᱛᱩᱢᱟᱹᱞ ᱞᱟᱹᱜᱤᱫ, ᱱᱚᱝᱠᱟᱱᱟᱜ ᱥᱚᱢᱚᱥᱥᱟ ᱠᱷᱚᱱ ᱩᱫᱽᱫᱷᱟᱨ ᱞᱟᱹᱜᱤᱫ᱾ ᱛᱟᱦᱞᱮ ᱱᱤᱛᱚᱜ ᱥᱚᱢᱚᱭ ᱨᱮ ᱥᱟᱶᱛᱟ ᱮᱵᱷᱮᱱ ᱟᱨ ᱴᱤᱵᱷᱤ ᱫᱤᱥᱚᱢ ᱱᱚᱰᱮ ᱢᱮᱱᱟᱜ ᱠᱤᱱᱟ, ᱢᱮᱱᱠᱷᱟᱱ ᱟᱹᱰᱤᱜᱟᱱ ᱥᱟᱶᱛᱟ ᱨᱮᱱ ᱢᱟᱹᱱᱢᱤ ᱠᱚ ᱢᱮᱱᱟ ᱡᱮ ᱥᱟᱱᱛᱟᱲ ᱥᱟᱶᱛᱟ ᱨᱮᱫᱚ ᱢᱤᱰᱤᱭᱟ ᱟᱞᱚᱵᱚᱱ ᱮᱞᱟᱣ ᱠᱚᱢᱟ, ᱢᱤᱰᱤᱭᱟ ᱠᱚᱣᱟᱜ ᱠᱳᱱᱳ ᱵᱷᱩᱢᱤᱠᱟ ᱵᱟᱹᱱᱩᱜᱼᱟ᱾ ᱢᱮᱱᱠᱷᱟᱱ ᱢᱤᱰᱤᱭᱟ ᱱᱚᱰᱮ ᱟᱭᱟᱜ ᱦᱚᱲᱢᱚ ᱡᱤᱣᱤ ᱵᱟᱝ ᱧᱮᱞ ᱠᱟᱛᱮ ᱟᱡ ᱱᱚᱰᱮ ᱧᱤᱨ ᱵᱚᱞᱚᱜ ᱠᱟᱱᱟ, ᱫᱟᱹᱲ ᱠᱷᱟᱸᱡᱚᱜ ᱠᱟᱱᱟ᱾ ᱢᱮᱱᱠᱷᱟᱱ ᱢᱟᱹᱡᱷᱤ ᱵᱟᱵᱟ ᱠᱚ, ᱢᱩᱛᱩᱞ ᱠᱷᱩᱱᱴᱤ ᱠᱚ ᱪᱮᱫ ᱯᱮ ᱪᱮᱠᱟᱭᱮᱜᱼᱟ? ᱥᱮ ᱯᱮ ᱡᱟᱹᱯᱤᱫ ᱟᱠᱟᱜᱼᱟ? ᱥᱮ ᱟᱯᱮ ᱦᱚᱸ ᱚᱱᱟ ᱛᱟᱯᱟᱝ ᱫᱟᱜ ᱛᱮ ᱥᱮ ᱟᱯᱮ ᱫᱚᱯᱮ ᱵᱩᱞ ᱛᱚᱦᱮᱞ ᱟᱠᱟᱱᱟ ᱟᱨ ᱯᱮ ᱜᱷᱚᱞᱴᱟᱣ ᱟᱠᱟᱱᱟ? ᱢᱤᱫᱴᱟᱝ ᱠᱩᱠᱞᱤ ᱥᱟᱱᱟᱧ ᱠᱟᱱᱟ ᱛᱮᱦᱮᱧ ᱫᱤᱥᱚᱢ ᱦᱚᱲ ᱛᱟᱞᱟᱨᱮ᱾ ᱟᱵᱚᱱᱟᱜ ᱵᱷᱟᱨᱚᱛ ᱫᱤᱥᱚᱢ ᱨᱮ, ᱟᱵᱚᱱᱟᱜ ᱯᱚᱪᱷᱤᱢ ᱵᱟᱝᱞᱟ ᱯᱚᱱᱚᱛ ᱨᱮ ᱢᱟᱹᱡᱷᱤ ᱯᱟᱨᱜᱟᱱᱟ, ᱨᱮᱡᱤᱥᱴᱟᱨᱰ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱢᱮᱱᱟᱜ ᱠᱚᱣᱟ ᱟᱹᱫᱤᱵᱟᱹᱥᱤ ᱠᱚᱞᱭᱟᱱ ᱥᱚᱢᱤᱛᱤ ᱢᱮᱱᱟᱜ ᱠᱚᱣᱟ, ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝ ᱨᱮᱡᱤᱥᱴᱟᱨ ᱠᱚ, ᱱᱩᱠᱩ ᱟᱹᱜᱩᱣᱟᱹᱱ ᱠᱚ, ᱱᱩᱠᱩ ᱠᱤ ᱵᱟᱠᱚ ᱵᱟᱰᱟᱭ ᱧᱟᱢ ᱫᱟᱲᱮᱭᱟᱜ ᱠᱟᱱᱟ? ᱱᱚᱣᱟ ᱢᱟᱲᱟᱝ ᱨᱮᱦᱚᱸ ᱵᱤᱨᱵᱷᱩᱢ ᱡᱮᱞᱟ ᱨᱮᱜᱮ ᱪᱟᱞᱟᱣᱮᱱ ᱥᱮᱨᱢᱟ ᱥᱟᱸᱭᱛᱷᱤᱭᱟ ᱛᱷᱟᱱᱟ ᱨᱮᱦᱚᱸ ᱵᱟᱨᱭᱟ ᱦᱟᱲᱟᱢ ᱵᱩᱰᱷᱤ ᱢᱟᱜ ᱜᱚᱡ ᱠᱟᱫ ᱠᱤᱱᱟ ᱠᱚ᱾ ᱱᱚᱣᱟ ᱠᱷᱚᱵᱚᱨ ᱫᱚ ᱟᱢ ᱟᱨ ᱤᱧ ᱵᱟᱞᱟᱝ ᱦᱮᱡ ᱫᱟᱲᱮ ᱠᱟᱣᱫᱟ, ᱡᱮᱦᱮᱛᱩ ᱥᱟᱺᱜᱤᱧ ᱛᱟᱦᱮᱱ ᱠᱷᱟᱹᱛᱤᱨ ᱛᱮ᱾ ᱟᱹᱰᱤ ᱦᱟᱦᱟᱲᱟ ᱵᱩᱡᱷᱟᱹᱜ ᱠᱟᱱ ᱫᱚ᱾ ᱛᱟᱦᱚᱞᱮ ᱟᱵᱚ ᱠᱤ ᱵᱟᱵᱚᱱ ᱜᱚᱯᱚᱲᱚᱜᱼᱟ? ᱟᱵᱚᱨᱮᱱ ᱡᱟᱦᱟᱸᱭ ᱡᱟᱹᱛ ᱵᱷᱟᱹᱭ ᱱᱚᱝᱠᱟ ᱠᱚ ᱱᱟᱦᱟᱪᱟᱨ ᱦᱚᱪᱚᱜᱼᱟ, ᱫᱤᱱᱟᱹᱢ ᱫᱤᱱ ᱠᱚ ᱢᱟᱯᱟᱜ ᱜᱚᱯᱚᱡᱼᱟ ᱫᱤᱱ ᱫᱤᱱ ᱨᱮ, ᱱᱚᱣᱟ ᱠᱤ ᱥᱤᱠᱷᱱᱟᱹᱛ ᱟᱠᱟᱱ ᱦᱚᱲ ᱠᱚᱣᱟᱜ ᱛᱟᱲᱟᱢ ᱰᱟᱦᱟᱨ ᱠᱟᱱᱟ? ᱮᱠᱟᱞ ᱜᱮ ᱵᱟᱝ᱾ ᱵᱟᱲᱟᱭ ᱜᱮᱭᱟᱵᱚᱱ ᱟᱵᱚ ᱱᱤᱛᱚᱜ ᱨᱚ ᱞᱮᱠᱟ ᱢᱮᱱᱟᱜ ᱵᱚᱱᱟ᱾ ᱨᱚ ᱡᱮᱢᱚᱱ ᱤᱡ ᱨᱮᱠᱚ ᱰᱷᱟᱱ ᱰᱷᱟᱱᱚᱜᱼᱟ, ᱡᱟᱦᱟᱸ ᱱᱤᱛᱚᱜ ᱛᱮᱨᱚᱢ ᱞᱮᱠᱟ ᱡᱩᱢᱤᱫᱚᱜ ᱫᱚᱨᱠᱟᱨ᱾ ᱢᱤᱫᱴᱮᱱ ᱨᱚᱭ ᱛᱟᱦᱮᱱᱟ ᱱᱚᱣᱟ ᱵᱟᱲᱜᱮ ᱠᱩᱰᱟᱹᱢ ᱨᱮ, ᱟᱨ ᱢᱤᱫᱴᱮᱱ ᱨᱚᱭ ᱛᱟᱦᱮᱱᱟ ᱠᱩᱞᱦᱤ ᱠᱩᱰᱟᱹᱢ ᱨᱮ, ᱟᱨ ᱢᱤᱫᱴᱮᱱ ᱨᱚᱭ ᱛᱟᱦᱮᱱᱟ ᱚᱱᱟ ᱞᱮᱴ ᱨᱮ, ᱟᱨ ᱢᱤᱫᱴᱮᱱ ᱨᱚᱭ ᱰᱷᱟᱱ ᱰᱷᱟᱱᱚᱜᱼᱟ ᱡᱟᱦᱟᱸ ᱫᱚ ᱚᱱᱟ ᱥᱮᱭᱟ ᱤᱡ ᱨᱮ᱾ ᱢᱮᱱᱠᱷᱟᱱ ᱛᱮᱨᱚᱢ ᱵᱚᱱ ᱧᱮᱞ ᱠᱚᱢᱟ, ᱢᱤᱫᱴᱮᱱ ᱪᱷᱟᱛᱟ ᱨᱮᱜᱮ ᱢᱤᱫ ᱛᱮᱠᱚ ᱛᱟᱦᱮᱱᱟ, ᱢᱤᱫᱴᱮᱱ ᱡᱩᱫᱤ ᱰᱷᱮᱞᱠᱟᱢ ᱪᱟᱯᱟᱫᱟ ᱥᱮ, ᱫᱷᱟᱢᱟᱨ ᱛᱮᱠᱚ ᱦᱤᱡᱩᱜᱼᱟ, ᱛᱩᱲ ᱛᱩᱲ ᱛᱮᱠᱚ ᱛᱩᱞ ᱜᱷᱟᱞ ᱢᱮᱭᱟ, ᱢᱩᱪᱟᱹᱫ ᱨᱮ ᱜᱚᱡ ᱦᱚᱸᱠᱚ ᱜᱚᱡ ᱫᱟᱲᱮᱭᱟᱢᱟ᱾ ᱚᱱᱠᱟᱜᱮ ᱥᱟᱱᱛᱟᱲ ᱥᱟᱶᱛᱟ ᱛᱮᱨᱚᱢ ᱞᱮᱠᱟ ᱵᱚᱱ ᱡᱩᱢᱤᱫᱚᱜ ᱢᱟ, ᱟᱨ ᱱᱚᱣᱟ ᱡᱩᱢᱤᱫ ᱡᱟᱦᱟᱸ ᱠᱟᱹᱢᱤ ᱦᱚᱨᱟ ᱡᱩᱫᱤ ᱱᱚᱣᱟ ᱵᱟᱭ ᱧᱮᱞᱚᱜᱼᱟ, ᱱᱚᱝᱠᱟ ᱫᱤᱱᱟᱹᱢ ᱫᱤᱱ ᱜᱚᱡᱚᱜ ᱟᱠᱟᱫ ᱜᱮᱠᱚ ᱛᱟᱦᱮᱱᱟ᱾ ᱟᱨ ᱢᱟᱹᱡᱷᱤ ᱠᱚᱣᱟᱜ ᱱᱚᱣᱟ ᱡᱟᱦᱟᱸ ᱠᱟᱛᱷᱟ ᱠᱟᱱᱟ, ᱱᱚᱣᱟ ᱡᱩᱫᱤ ᱟᱠᱚ ᱢᱟᱹᱡᱷᱤᱭᱟᱜ ᱢᱟᱹᱱ, ᱥᱩᱫᱷᱩ ᱢᱟᱹᱱ ᱢᱟᱹᱪᱤ ᱫᱚ ᱟᱞᱚᱯᱮ ᱦᱟᱢᱮᱴ ᱛᱟᱵᱚᱱᱟ, ᱢᱮᱱᱠᱷᱟᱱ ᱢᱟᱹᱡᱷᱤᱭᱟᱜ ᱢᱟᱹᱱ ᱡᱟᱦᱟᱸ ᱠᱟᱱᱟ, ᱚᱱᱟ ᱢᱟᱹᱱ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱚᱱᱠᱟ ᱠᱟᱹᱢᱤ ᱵᱚᱱ ᱠᱟᱹᱢᱤ ᱢᱟ, ᱛᱟᱦᱚᱞᱮ ᱠᱷᱟᱱ ᱜᱮ ᱱᱚᱣᱟ ᱟᱛᱳ ᱴᱚᱞᱟ ᱥᱟᱱᱛᱟᱲ ᱥᱚᱢᱟᱡᱽ ᱵᱟᱧᱪᱟᱜᱼᱟ᱾ ᱫᱟᱫᱟ᱾ ᱟᱹᱰᱤ ᱟᱹᱰᱤ ᱫᱟᱢᱟᱱ ᱠᱟᱛᱷᱟᱢ ᱞᱟᱹᱭ ᱠᱮᱫ ᱛᱟᱞᱟᱝᱟ᱾ ᱪᱟᱞᱟᱣ ᱪᱟᱞᱟᱣ ᱛᱮ ᱱᱚᱣᱟ ᱜᱤᱧ ᱞᱟᱹᱭ ᱛᱚᱨᱟᱭᱟ, ᱡᱟᱦᱟᱸᱭ ᱠᱚᱣᱟᱜ ᱧᱩᱛᱩᱢ ᱞᱤᱧ ᱞᱟᱹᱭ ᱠᱮᱫᱟ, ᱡᱟᱦᱟᱸ ᱥᱚᱝᱜᱚᱴᱷᱚᱱ ᱠᱚ ᱴᱤᱵᱷᱤ ᱫᱤᱥᱚᱢ ᱟᱨ ᱥᱟᱶᱛᱟ ᱮᱵᱷᱮᱱ ᱛᱟᱞᱟᱛᱮ, ᱟᱹᱞᱤᱧᱟᱜ ᱫᱚ ᱵᱮᱠᱛᱤᱜᱚᱛᱚ ᱟᱯᱮ ᱛᱩᱞᱩᱡ ᱠᱳᱱᱳ ᱨᱚᱠᱚᱢ ᱨᱟᱹᱜᱤ ᱨᱚᱥ ᱫᱚ ᱵᱟᱹᱱᱩᱜᱼᱟ᱾ ᱟᱹᱞᱤᱧᱟᱜ ᱫᱚ ᱢᱤᱫᱴᱟᱝ ᱜᱮ ᱠᱩᱠᱞᱤ ᱢᱮᱱᱟᱜᱼᱟ, ᱠᱟᱹᱢᱤ ᱠᱟᱱᱟᱞᱤᱧ ᱫᱤᱥᱚᱢ ᱨᱮᱱ ᱦᱚᱲ ᱠᱚ ᱞᱟᱹᱜᱤᱫ, ᱠᱟᱹᱢᱤ ᱠᱟᱱᱟᱞᱤᱧ ᱟᱵᱚᱱᱟᱜ ᱥᱟᱶᱛᱟ ᱥᱩᱥᱟᱹᱨ ᱞᱟᱹᱜᱤᱫ᱾ ᱱᱚᱰᱮ ᱫᱚ ᱟᱹᱞᱤᱧ ᱫᱚ ᱴᱟᱺᱰᱤ ᱫᱟᱨᱟᱢ ᱫᱚ ᱵᱟᱹᱱᱩᱜ ᱟᱠᱟᱫ ᱞᱤᱧᱟ᱾ ᱱᱮᱦᱚᱨ ᱛᱟᱦᱮᱸᱭᱮᱱᱟ ᱟᱹᱞᱤᱧ ᱯᱟᱦᱴᱟ ᱥᱮᱫ ᱠᱷᱚᱱ, ᱴᱤᱵᱷᱤ ᱫᱤᱥᱚᱢ ᱟᱨ ᱥᱟᱶᱛᱟ ᱮᱵᱷᱮᱱ ᱯᱟᱦᱴᱟ ᱥᱮᱫ ᱠᱷᱚᱱ, ᱫᱟᱭᱟ ᱠᱟᱛᱮ ᱱᱚᱣᱟ ᱟᱛᱳ ᱢᱤᱫ ᱫᱷᱟᱣ ᱦᱤᱡᱩᱜ ᱯᱮ᱾ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱨᱮᱡᱤᱥᱴᱟᱨᱰ ᱦᱳᱠ ᱵᱟᱝ ᱨᱮᱡᱤᱥᱴᱟᱨᱰ ᱦᱳᱠ, ᱟᱹᱰᱤ ᱟᱭᱢᱟ ᱨᱮ ᱟᱵᱚᱨᱮᱱ ᱢᱤᱴᱤᱝ ᱢᱤᱪᱷᱤᱞ ᱮᱫᱟ, ᱱᱩᱠᱩ ᱦᱚᱸ ᱟᱵᱚᱨᱮᱱ ᱠᱟᱱᱟ ᱠᱚ᱾ ᱵᱟᱠᱷᱟᱱ ᱫᱚ ᱛᱟᱭᱚᱢ ᱫᱟᱨᱟᱢ ᱨᱮ ᱠᱩᱠᱞᱤ ᱨᱟᱠᱟᱵ ᱟᱯᱮ ᱠᱚ ᱨᱮᱦᱚᱸ, ᱟᱹᱞᱤᱧ ᱦᱚᱸᱞᱤᱧ ᱨᱟᱠᱟᱵᱟ ᱠᱩᱠᱞᱤ᱾ ᱪᱮᱫ, ᱨᱟᱢᱞᱟᱞ? ᱮᱠᱟᱞ ᱥᱟᱹᱨᱤ ᱜᱮ ᱫᱟᱫᱟ, ᱱᱤᱛᱚᱜ ᱡᱮᱦᱮᱛᱩ ᱥᱟᱶᱛᱟ ᱨᱮᱱ ᱟᱹᱜᱩᱣᱟᱹᱱ ᱠᱟᱱᱟ ᱯᱮ, ᱥᱟᱶᱛᱟ ᱨᱮᱱ ᱵᱟᱵᱟ ᱠᱟᱱᱟ ᱯᱮ, ᱟᱨ ᱟᱯᱮ ᱠᱚᱣᱟᱜ ᱟᱹᱭᱩᱨ ᱨᱮᱜᱮ ᱟᱞᱮ ᱦᱚᱸᱞᱮ ᱥᱩᱛᱩᱜ ᱟᱠᱟᱱᱟ, ᱟᱞᱮ ᱦᱚᱸᱞᱮ ᱜᱚᱭᱚᱱ ᱟᱠᱟᱱᱟ᱾ ᱢᱮᱱᱠᱷᱟᱱ ᱟᱹᱞᱤᱧ ᱞᱤᱧ ᱟᱨᱫᱟᱥᱚᱜᱼᱟ, ᱱᱚᱝᱠᱟᱱᱟᱜ ᱡᱟᱦᱟᱸ ᱵᱷᱚᱭᱟᱵᱚᱦᱚ ᱫᱩᱨᱜᱷᱚᱴᱚᱱᱟ, ᱱᱚᱣᱟ ᱞᱟᱹᱜᱤᱫ ᱛᱮ ᱠᱟᱹᱴᱤᱡ ᱵᱚᱱ ᱵᱮᱸᱜᱮᱫ ᱢᱟᱨᱥᱟᱞ ᱢᱟ, ᱵᱮᱸᱡᱟᱜ ᱟᱠᱟᱱ ᱢᱮᱫ ᱠᱟᱹᱴᱤᱡ ᱵᱚᱱ ᱵᱮᱸᱜᱮᱫ ᱯᱷᱩᱨᱪᱟᱹᱭ ᱢᱟ, ᱟᱨ ᱱᱚᱣᱟ ᱦᱚᱨᱤᱥᱚᱨᱟ ᱟᱹᱛᱩ ᱛᱮ ᱫᱮᱫᱟᱞᱟ ᱵᱚᱱ ᱥᱟᱱᱟᱢ ᱫᱤᱥᱚᱢ ᱦᱚᱲ ᱱᱚᱰᱮ ᱵᱚᱱ ᱦᱤᱡᱩᱜ ᱢᱟ ᱟᱨ ᱪᱮᱸᱜᱷᱟ ᱪᱮᱛᱚᱱᱟ ᱢᱮᱥᱮᱡᱽ ᱵᱚᱱ ᱮᱢ ᱦᱚᱴᱚ ᱠᱟᱜ ᱢᱟ᱾ ᱥᱟᱶᱛᱟ ᱮᱵᱷᱮᱱᱟᱜ ᱴᱤᱵᱷᱤ ᱫᱤᱥᱚᱢ ᱛᱟᱞᱟᱛᱮ ᱱᱚᱣᱟ ᱜᱮ ᱥᱟᱸᱫᱮᱥ ᱞᱤᱧ ᱮᱢ ᱪᱟᱞᱮᱜᱼᱟ᱾ ᱢᱩᱪᱟᱹᱫ ᱨᱮ ᱟᱨᱚ ᱞᱟᱹᱭ ᱛᱚᱨᱟ ᱥᱟᱱᱟᱧ ᱠᱟᱱᱟ, ᱥᱩᱢᱩᱝ ᱟᱵᱚᱨᱮᱱ ᱥᱚᱝᱜᱚᱴᱷᱚᱱ ᱠᱚᱫᱚ ᱵᱟᱝᱟ, ᱟᱵᱚᱨᱮᱱ ᱟᱹᱰᱤ ᱟᱭᱢᱟ ᱪᱮᱛᱚᱱ ᱟᱠᱟᱱ ᱦᱚᱲ ᱠᱚ, ᱰᱟᱠᱛᱟᱨ ᱟᱠᱟᱱᱟ ᱠᱚ, ᱤᱧᱡᱤᱱᱤᱭᱟᱨ ᱟᱠᱟᱱᱟ ᱠᱚ, ᱵᱮᱨᱤᱥᱴᱟᱨ ᱟᱠᱟᱱᱟ ᱠᱚ, ᱢᱮᱱᱠᱷᱟᱱ ᱥᱟᱱᱛᱟᱲ ᱠᱟᱱᱟ ᱠᱚ᱾ ᱥᱟᱱᱛᱟᱲ ᱟᱲᱟᱝ ᱩᱱᱠᱩᱣᱟᱜ ᱢᱮᱱᱟᱜᱼᱟ, ᱥᱟᱱᱛᱟᱲ ᱢᱟᱭᱟᱢ ᱩᱱᱠᱩ ᱨᱮ ᱧᱮᱞᱚᱜ ᱠᱟᱱᱟ᱾ ᱟᱹᱰᱤ ᱥᱚᱢᱟᱡᱽ ᱥᱩᱥᱟᱹᱨᱤᱭᱟᱹ ᱠᱚ ᱢᱮᱱᱟᱜ ᱯᱮᱭᱟ᱾ ᱟᱹᱞᱤᱧ ᱯᱟᱦᱴᱟ ᱥᱮᱫ ᱠᱷᱚᱱ ᱟᱯᱮ ᱠᱚᱴᱷᱮᱱ ᱦᱚᱸ ᱵᱟᱨ ᱛᱤ ᱡᱳᱲᱦᱟᱛ ᱠᱟᱛᱮ ᱱᱚᱣᱟ ᱜᱮ ᱱᱮᱦᱚᱨ ᱛᱟᱦᱮᱱᱟ, ᱫᱮᱞᱟ ᱵᱚᱱ ᱢᱤᱫᱚᱜ ᱢᱟ, ᱫᱮᱞᱟ ᱵᱚᱱ ᱡᱩᱢᱤᱫᱚᱜ ᱢᱟ, ᱫᱮᱞᱟ ᱵᱚᱱ ᱟᱵᱚᱨᱮᱱ ᱵᱚᱭᱦᱟ ᱠᱚ, ᱵᱩᱦᱤᱱ ᱠᱚ ᱡᱟᱦᱟᱸᱭ ᱠᱚ ᱫᱩᱠ ᱨᱮᱠᱚ ᱯᱟᱲᱟᱣ ᱟᱠᱟᱱᱟ, ᱱᱟᱥᱮᱱᱟᱜ ᱛᱤ ᱞᱟᱦᱟ ᱠᱟᱛᱮ ᱵᱚᱱ ᱜᱚᱦᱚᱲ ᱨᱟᱠᱟᱵ ᱠᱚᱢᱟ᱾ ᱦᱳᱭ ᱢᱟ, ᱱᱚᱣᱟ ᱮᱠᱟᱞ ᱥᱟᱹᱨᱤ ᱜᱮᱭᱟ ᱫᱟᱫᱟ, ᱱᱚᱣᱟ ᱮᱠᱟᱞ ᱥᱟᱹᱨᱤ ᱠᱟᱛᱷᱟᱢ ᱢᱮᱱ ᱟᱠᱟᱫᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱱᱚᱣᱟ ᱦᱚᱨᱤᱥᱚᱨᱟ ᱟᱹᱛᱩ ᱨᱮᱱᱟᱜ ᱡᱩᱫᱤ ᱱᱚᱝᱠᱟᱱᱟᱜ ᱟᱨᱚ ᱵᱷᱤᱛᱤᱨ ᱠᱟᱛᱷᱟ ᱞᱤᱧ ᱟᱸᱡᱚᱢ ᱧᱟᱢᱟ, ᱟᱹᱭᱠᱟᱹᱣ ᱧᱟᱢᱟ, ᱦᱟᱹᱛᱲᱟᱹᱣ ᱧᱟᱢᱟ, ᱚᱨ ᱩᱰᱩᱠᱟᱞᱤᱧ, ᱢᱟᱜ ᱛᱩᱫᱟᱞᱤᱧ ᱟᱨ ᱞᱤᱧ ᱪᱟᱯᱟᱫ ᱜᱚᱫ ᱠᱟᱜᱼᱟ ᱫᱤᱥᱚᱢ ᱦᱚᱲ ᱛᱟᱞᱟᱨᱮ᱾ ᱟᱨ ᱵᱤᱪᱟᱹᱨ ᱞᱟᱹᱜᱤᱫ ᱫᱚ ᱢᱟᱹᱡᱷᱤ ᱵᱟᱵᱟ, ᱯᱟᱨᱜᱟᱱᱟ ᱵᱟᱵᱟ ᱥᱟᱶᱛᱮ ᱱᱚᱣᱟ ᱟᱵᱚ ᱥᱟᱶᱛᱟ ᱨᱮᱱ ᱟᱹᱜᱩᱣᱟᱹᱱ ᱠᱚ, ᱱᱩᱠᱩᱣᱟᱜ ᱛᱤ ᱨᱮᱜᱮ ᱱᱚᱣᱟ ᱟᱺᱜᱤᱵᱷᱟᱨ ᱫᱚᱞᱤᱧ ᱪᱟᱞ ᱠᱟᱫᱟ᱾ ᱵᱚᱠᱚᱧ ᱢᱟ ᱡᱚᱦᱟᱨ ᱜᱮ᱾ ᱦᱳᱭ ᱢᱟ, ᱥᱟᱱᱟᱢ ᱫᱤᱥᱚᱢ ᱦᱚᱲ ᱠᱚ ᱟᱨ ᱫᱤᱥᱚᱢ ᱦᱚᱲ ᱠᱚ ᱡᱚᱦᱟᱨ᱾ ᱟᱹᱞᱤᱧ ᱞᱤᱧ ᱩᱰᱩᱠ ᱞᱮᱱ ᱠᱷᱟᱡ ᱫᱚ ᱮᱸᱜᱟ ᱦᱚᱱ ᱛᱟᱦᱞᱮ ᱟᱹᱞᱤᱧ ᱦᱚᱸᱠᱚ ᱠᱩᱴᱟᱹᱢ ᱜᱚᱡ ᱠᱮᱞᱤᱧᱟ᱾ ᱟᱨ ᱚᱱᱟ ᱞᱟᱦᱟ ᱨᱮᱞᱮ ᱡᱷᱚᱜᱽᱲᱟ ᱞᱮᱱᱟ, ᱩᱱ ᱨᱮᱦᱚᱸᱭ ᱢᱮᱱ ᱠᱟᱫᱟ, ᱱᱩᱭ ᱞᱩᱠᱷᱤᱨᱟᱢ ᱢᱟᱨᱰᱤ ᱢᱮᱱ ᱠᱟᱫᱟ, "ᱟᱵᱮᱱ ᱫᱚᱞᱟᱝ ᱜᱚᱡ ᱛᱮᱦᱚᱸ ᱞᱟᱝ ᱜᱚᱡ ᱵᱮᱱ ᱜᱮᱭᱟ, ᱵᱷᱩᱪᱟᱹᱧ ᱠᱩᱲᱤ ᱠᱚ ᱢᱟᱱᱮ ᱢᱟᱨᱮ ᱡᱷᱚᱜᱽᱲᱟ ᱦᱚᱸ ᱛᱟᱦᱮᱸ ᱠᱟᱱ ᱛᱟᱯᱮᱭᱟ? ᱦᱮᱸ, ᱢᱟᱨᱮ ᱡᱷᱚᱜᱽᱲᱟ ᱛᱟᱦᱮᱸ ᱠᱟᱱ ᱜᱮᱭᱟ᱾ ᱦᱮᱸ, ᱵᱚᱨᱥᱟ ᱞᱟᱦᱟᱨᱮ ᱢᱮᱱ ᱠᱟᱫᱟ, "ᱵᱚᱝᱥᱚ ᱦᱚᱸ ᱵᱚᱝᱥᱚ ᱞᱟᱝ ᱢᱟᱨᱟᱣ ᱯᱮᱭᱟ, ᱟᱞᱮ ᱵᱟᱦᱧᱟᱨᱮᱭᱟ ᱟᱨ ᱟᱞᱮ ᱵᱚᱞᱮ ᱵᱚᱝᱥᱚᱭ ᱢᱟᱨᱟᱣ ᱞᱮᱭᱟ᱾" ᱜᱟᱯᱟ ᱦᱤᱞᱳᱜ ᱡᱩᱫᱤ ᱚᱱᱟ ᱯᱩᱞᱤᱥ ᱠᱚ ᱥᱟᱵ ᱟᱠᱟᱫᱮᱭᱟ, ᱛᱤᱱᱟᱹᱜ ᱫᱤᱱ ᱠᱚ ᱫᱚᱦᱚᱭᱮᱭᱟ ᱵᱟᱠᱚ ᱫᱚᱦᱚᱭᱟ ᱵᱟᱝ ᱵᱟᱰᱟᱭᱚᱜ ᱠᱟᱱᱟ, ᱨᱩᱣᱟᱹᱲ ᱦᱤᱡᱩᱜᱼᱟ, ᱟᱯᱮ ᱟᱹᱛᱩ ᱦᱚᱲ ᱱᱚᱰᱮ ᱯᱮ ᱵᱚᱞᱚ ᱦᱚᱪᱚᱣᱟᱭᱟ? ᱵᱟᱞᱮ ᱵᱚᱞᱚ ᱦᱚᱪᱚᱭᱟ, ᱱᱚᱰᱮ ᱠᱷᱚᱡ ᱜᱮᱞᱮ ᱩᱴᱷᱟᱹᱣ ᱩᱛᱟᱹᱨᱮᱭᱟ, ᱚᱲᱟᱜ ᱦᱚᱸ ᱚᱲᱟᱜ ᱞᱮ ᱪᱟᱨᱟᱣ ᱦᱚᱪᱚᱭ ᱛᱟᱠᱚᱣᱟ, ᱵᱟᱞᱮ ᱵᱟᱥ ᱦᱚᱪᱚ ᱠᱚᱣᱟ ᱱᱚᱣᱟ ᱟᱹᱛᱩ ᱨᱮ᱾ ᱱᱤᱛᱚᱜ ᱱᱚᱣᱟ ᱜᱮᱞᱤᱧ ᱢᱮᱱᱟ, ᱡᱟᱦᱟᱸ ᱦᱩᱭ ᱟᱠᱟᱱᱟ, ᱢᱮᱱᱠᱷᱟᱱ ᱩᱱᱤ ᱡᱟᱦᱟᱸᱭ ᱦᱚᱲᱮ ᱦᱤᱡᱩᱜᱼᱟ ᱥᱮ, ᱟᱯᱮ ᱟᱹᱛᱩ ᱞᱮᱠᱟᱛᱮ ᱠᱤᱢᱵᱟ ᱱᱚᱰᱮᱱᱟᱜ ᱡᱟᱦᱟᱸ ᱥᱟᱶᱛᱟ, ᱟᱵᱚᱣᱟᱜ ᱥᱟᱶᱛᱟ ᱟᱹᱨᱤ ᱵᱤᱪᱟᱹᱨ, ᱟᱵᱚᱣᱟᱜ ᱨᱟᱡᱽ ᱟᱹᱨᱤ ᱵᱤᱪᱟᱹᱨ, ᱟᱵᱚᱣᱟᱜ ᱥᱟᱝᱵᱤᱫᱷᱟᱱᱤᱠ ᱵᱤᱪᱟᱹᱨ, ᱟᱭᱢᱟ ᱜᱟᱱ ᱵᱤᱪᱟᱹᱨ ᱢᱮᱱᱟᱜᱼᱟ, ᱢᱮᱱᱠᱷᱟᱱ ᱱᱚᱝᱠᱟᱱᱟᱜ ᱠᱨᱟᱭᱤᱢ ᱨᱮ, ᱱᱚᱝᱠᱟᱱᱟᱜ ᱫᱳᱥ ᱨᱮᱫᱚ ᱟᱞᱚ ᱵᱚᱱ ᱠᱷᱟᱸᱡᱚᱜ ᱢᱟ᱾ ᱱᱚᱣᱟ ᱞᱟᱹᱜᱤᱫ ᱟᱵᱚᱣᱟᱜ ᱥᱟᱶᱛᱟ ᱢᱮᱱᱟᱜᱼᱟ, ᱥᱚᱢᱟᱡᱽ ᱢᱮᱱᱟᱜᱼᱟ, ᱟᱹᱜᱩᱣᱟᱹᱱ ᱠᱚ ᱢᱮᱱᱟᱜ ᱠᱚᱣᱟ, ᱟᱵᱚᱨᱮᱱ ᱛᱷᱟᱱᱟ ᱯᱩᱞᱤᱥ ᱯᱨᱚᱥᱟᱥᱚᱱ ᱦᱚᱸ ᱢᱮᱱᱟᱜ ᱠᱚᱣᱟ᱾ ᱢᱮᱱᱠᱷᱟᱱ ᱟᱯᱮ ᱦᱚᱸ ᱡᱩᱫᱤ ᱩᱱᱤ ᱦᱮᱡ ᱠᱟᱛᱮ ᱟᱨᱚ ᱯᱮ ᱢᱟᱜ ᱜᱚᱡᱮᱭᱟ, ᱱᱚᱣᱟ ᱫᱚ ᱟᱯᱮᱭᱟᱜ ᱦᱚᱸ ᱠᱨᱟᱭᱤᱢ ᱦᱩᱭᱩᱜᱼᱟ᱾ ᱢᱟᱱᱮ ᱜᱚᱡ ᱮᱱᱟᱭ, ᱤᱧᱤᱧ ᱜᱚᱡ ᱮᱱᱟ, ᱟᱡ ᱦᱚᱸᱧ ᱜᱚᱡᱮᱭᱟ, ᱚᱱᱠᱟ ᱫᱚ ᱵᱟᱝ᱾ ᱢᱮᱱᱠᱷᱟᱱ ᱚᱱᱟ ᱡᱮᱦᱮᱛᱩ ᱵᱤᱪᱟᱹᱨ ᱠᱟᱱᱟ, ᱱᱤᱛᱚᱜᱟᱜ ᱡᱩᱜᱽ ᱨᱮ ᱥᱚᱢᱟᱡᱽ ᱥᱟᱶᱛᱮ ᱟᱵᱚ ᱦᱚᱸ ᱛᱟᱲᱟᱢ, ᱟᱵᱚᱣᱟᱜ ᱯᱟᱹᱭᱲᱤ ᱜᱤᱰᱤ ᱞᱟᱦᱟ ᱦᱩᱭᱩᱜ ᱛᱟᱵᱚᱱᱟ᱾ ᱛᱚ ᱚᱱᱟ ᱞᱮᱠᱟᱛᱮ ᱟᱵᱚ ᱵᱚᱱ ᱨᱟᱜᱽ ᱢᱟ, ᱟᱵᱚ ᱵᱚᱱ ᱠᱷᱚᱡᱚᱜ ᱢᱟ, ᱟᱨᱫᱟᱥᱚᱜ ᱢᱟᱵᱚᱱ, ᱡᱟᱦᱟᱸᱭ ᱱᱤᱛᱚᱜ ᱟᱵᱚ ᱪᱮᱛᱟᱱ ᱢᱟᱹᱪᱤ ᱨᱮ ᱢᱮᱱᱟᱜ ᱠᱚᱣᱟ, ᱢᱟᱨᱟᱝ ᱦᱩᱫᱟᱹ ᱨᱮ, ᱱᱩᱠᱩ ᱠᱚᱵᱚᱱ ᱨᱟᱜ ᱟᱠᱚ ᱠᱷᱟᱱ ᱱᱤᱥᱪᱚᱭ ᱱᱚᱣᱟ ᱨᱮᱱᱟᱜ ᱥᱩᱨᱟᱦᱟ ᱠᱚ ᱮᱢᱟ ᱵᱚᱱᱟ᱾ ᱵᱟᱝ, ᱱᱚᱸᱰᱮ ᱜᱮ ᱵᱟᱵᱚᱱ ᱫᱚᱦᱚᱭᱮᱭᱟ, ᱱᱚᱸᱰᱮ ᱜᱮ ᱵᱟᱞᱮ ᱫᱚᱦᱚᱭᱟ, ᱵᱚᱞᱮ ᱱᱚᱣᱟ ᱚᱲᱟᱜ ᱦᱚᱸᱞᱮ ᱢᱩᱪᱟᱹᱫ ᱩᱛᱟᱹᱨ ᱛᱟᱠᱚᱣᱟ, ᱮᱠᱵᱟᱨᱮ ᱞᱮ ᱢᱟᱨᱟᱣ ᱩᱛᱟᱹᱨ ᱛᱟᱠᱚᱣᱟ, ᱚᱲᱟᱜ ᱫᱩᱣᱟᱹᱨ ᱵᱟᱞᱮ ᱛᱟᱦᱮᱸ ᱦᱚᱪᱚ ᱠᱚᱣᱟ ᱱᱚᱣᱟ ᱴᱚᱞᱟ ᱨᱮᱜᱮ ᱵᱟᱞᱮ᱾ ᱟᱨ ᱢᱤᱫ ᱫᱷᱟᱣ ᱧᱩᱛᱩᱢ ᱞᱟᱹᱭ ᱛᱟᱢ᱾ ᱢᱤᱨᱩᱡᱟᱹᱱᱤ ᱥᱚᱨᱮᱱ᱾ ᱢᱤᱨᱩᱡᱟᱹᱱᱤ ᱥᱚᱨᱮᱱ᱾ ᱦᱮᱸ, ᱢᱟ ᱟᱹᱰᱤ ᱟᱭᱢᱟ ᱥᱟᱨᱦᱟᱣ᱾ ᱢᱟ ᱡᱚᱦᱟᱨ᱾